ᱥᱟᱱᱟᱢ ᱠᱚᱜᱮ ᱡᱚᱦᱟᱨ᱾ ᱛᱮᱦᱮᱧ ᱱᱚᱜᱼᱚᱭ ᱜᱩᱨᱩ ᱜᱚᱢᱠᱮ ᱥᱟᱶ ᱧᱟᱯᱟᱢ ᱦᱩᱭ ᱠᱟᱱᱟ᱾ ᱟᱨ ᱱᱚᱣᱟ ᱛᱮᱦᱮᱧ ᱫᱚ ᱱᱚᱣᱟ ᱢᱟᱜᱽ ᱨᱮ ᱡᱟᱦᱟᱸ ᱢᱟᱜᱽ ᱥᱟᱞᱮ ᱵᱟᱠᱷᱨᱟ ᱛᱮ ᱢᱤᱫ ᱵᱟᱨ ᱠᱟᱛᱷᱟ ᱵᱚᱱ ᱨᱚᱯᱚᱲᱟ᱾ ᱟᱫᱚ ᱱᱩᱭ ᱜᱩᱨᱩ ᱵᱟᱵᱟ ᱦᱟᱸᱜ ᱠᱟᱹᱴᱤᱡ ᱮ ᱞᱟᱹᱭ ᱟᱵᱚᱱᱟ᱾ ᱟᱫᱚ ᱚᱱᱟᱜᱮ ᱜᱩᱨᱩ ᱵᱟᱵᱟ ᱴᱷᱮᱱ ᱠᱟᱹᱴᱤᱡ ᱠᱩᱠᱞᱤ ᱛᱟᱦᱮᱱ ᱠᱟᱱᱟ, ᱱᱚᱜᱼᱚᱭ ᱡᱮ ᱢᱟᱜᱽ ᱥᱟᱞᱮ ᱨᱮ ᱟᱨ ᱢᱟᱜᱽ ᱵᱚᱱ ᱵᱚᱸᱜᱟᱜ ᱠᱟᱱᱟ, ᱚᱱᱟ ᱫᱚ ᱪᱮᱫᱟᱜ ᱵᱚᱱ ᱵᱚᱸᱜᱟᱜ ᱠᱟᱱᱟ? ᱟᱹᱰᱤ ᱱᱟᱯᱟᱭ ᱠᱩᱠᱞᱤ ᱠᱟᱱᱟ᱾ ᱦᱳᱭ᱾ ᱟᱹᱰᱤ ᱱᱟᱯᱟᱭ ᱠᱩᱠᱞᱤ ᱠᱟᱱᱟ᱾ ᱢᱟ ᱤᱧ ᱥᱮᱫ ᱠᱷᱚᱱ ᱦᱚᱸ ᱫᱮᱥ ᱫᱤᱥᱚᱢ ᱨᱮᱱ ᱟᱭᱳ ᱵᱟᱵᱟ ᱠᱚ, ᱵᱚᱭᱦᱟ ᱵᱩᱦᱤᱱ ᱠᱚ, ᱡᱚᱛᱚ ᱠᱚᱜᱮ ᱡᱚᱦᱟᱨ᱾ ᱟᱫᱚ ᱱᱟᱦᱟᱜ ᱢᱟᱜᱽ ᱥᱟᱞᱮ, ᱟᱵᱚ ᱢᱟ ᱞᱟᱹᱭ ᱨᱮᱱᱟᱜ ᱫᱚᱨᱠᱟᱨ ᱜᱮ ᱵᱟᱹᱱᱩᱜᱼᱟ ᱡᱮ ᱟᱵᱚ ᱫᱚ ᱵᱚᱸᱜᱟ ᱵᱩᱨᱩ ᱠᱚ ᱥᱤᱨᱡᱟᱹᱣ ᱟᱠᱟᱫ ᱵᱚᱱᱟ, ᱩᱱᱠᱩ ᱵᱚᱱ ᱥᱮᱵᱟ ᱠᱚᱣᱟ᱾ ᱟᱫᱚ ᱵᱷᱤᱱᱟᱹ ᱵᱷᱤᱱᱟᱹ ᱥᱟᱞᱮ ᱨᱮ ᱵᱷᱤᱱᱟᱹ ᱵᱷᱤᱱᱟᱹ ᱞᱟᱹᱜᱤᱫ ᱛᱮ, ᱢᱟᱱᱮ ᱠᱟᱨᱚᱱ ᱛᱮ ᱵᱚᱸᱜᱟ ᱵᱩᱨᱩ ᱵᱚᱱ ᱥᱮᱵᱟ ᱠᱚᱣᱟ᱾ ᱦᱳᱭ᱾ ᱟᱫᱚ ᱛᱮᱦᱮᱧ ᱡᱟᱦᱟᱸ ᱠᱟᱛᱷᱟᱢ ᱮᱦᱚᱵ ᱠᱮᱫᱟ, ᱱᱚᱣᱟ ᱫᱚ ᱦᱩᱭᱩᱜ ᱠᱟᱱᱟ ᱢᱟᱜᱽ ᱥᱟᱞᱮ᱾ ᱟᱫᱚ ᱟᱵᱚᱣᱟᱜ ᱱᱚᱣᱟ ᱥᱮᱨᱢᱟ ᱵᱷᱳᱨ ᱨᱮ 12 ᱜᱚᱴᱟᱝ ᱪᱟᱸᱫᱳ ᱥᱮ ᱵᱚᱸᱜᱟ ᱢᱮᱱᱟᱜ ᱠᱚᱣᱟ, ᱢᱟᱱᱮ ᱪᱟᱸᱫᱳ ᱟᱨᱠᱤ᱾ ᱦᱚᱸ, ᱦᱚᱸ᱾ ᱡᱮᱢᱚᱱ ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ, ᱢᱟᱜᱽ᱾ ᱟᱫᱚ ᱢᱟᱜᱽ ᱠᱟᱛᱷᱟ ᱫᱚ ᱢᱟᱜ ᱠᱟᱛᱷᱟ ᱥᱟᱞᱟᱜ ᱡᱚᱯᱲᱟᱣ ᱢᱮᱱᱟᱜᱼᱟ᱾ ᱢᱟᱜ, ᱢᱟᱱᱮ ᱫᱟᱨᱮ ᱠᱚᱵᱚᱱ ᱢᱟᱜᱽ ᱫᱚ, ᱦᱳᱭ, ᱦᱳᱭ, ᱦᱳᱭ᱾ ᱥᱮ ᱡᱟᱦᱟᱱᱟᱜ ᱵᱚᱱ ᱢᱟᱜᱟ ᱟᱨᱠᱤ, ᱚᱱᱟ ᱢᱟᱜ ᱥᱟᱞᱟᱜ ᱡᱚᱯᱲᱟᱣ ᱢᱮᱱᱟᱜᱼᱟ᱾ ᱪᱮᱫ ᱞᱮᱠᱟ ᱡᱚᱯᱲᱟᱣ? ᱮ ᱵᱟᱹᱵᱩ, ᱫᱟᱨᱮ ᱢᱟᱜ ᱦᱩᱭᱩᱜᱼᱟ, ᱢᱮᱛᱟᱭ ᱠᱟᱱᱟ, ᱢᱟᱜ ᱦᱩᱭᱩᱜᱼᱟ᱾ ᱟᱪᱪᱷᱟ᱾ ᱟᱫᱚ ᱩᱱᱤ ᱞᱟᱹᱭ, "ᱤᱧ ᱫᱚ ᱚᱱᱛᱮᱧ ᱪᱟᱞᱟᱜᱼᱟ ᱥᱮ ᱱᱚᱛᱮᱧ ᱪᱟᱞᱟᱜᱼᱟ?" "ᱢᱟᱜᱽ ᱢᱮᱥᱮ᱾" ᱦᱳᱭ᱾ ᱩᱱᱤ ᱫᱚ ᱞᱟᱹᱭᱫᱟ, "ᱢᱟᱜ ᱦᱩᱭᱩᱜᱼᱟ", ᱩᱱᱤ ᱫᱚ ᱞᱟᱹᱭᱫᱟ, "ᱢᱟᱜᱽ ᱢᱮᱥᱮ᱾" ᱢᱟᱜᱽ ᱢᱮᱥᱮ᱾ ᱢᱟᱜ ᱟᱨ ᱢᱟᱜᱽ, ᱢᱟᱱᱮ ᱡᱩᱫᱤ ᱚᱞᱪᱤᱠᱤ ᱛᱮᱢ ᱜᱟᱵᱟᱱᱟ, ᱟᱢ, ᱟ, ᱚ, ᱚᱱᱟ ᱫᱚ ᱦᱩᱭᱱᱟ ᱢᱟᱜ᱾ ᱟᱨ ᱡᱚᱠᱷᱚᱱ ᱞᱟᱹᱭᱫᱟ ᱢᱟᱜᱽ ᱢᱮᱥᱮ, ᱩᱱ ᱫᱚ ᱟᱢ, ᱟ, ᱚ, ᱚᱦᱚᱫ᱾ ᱟᱪᱪᱷᱟ᱾ ᱚᱱᱟ ᱦᱩᱭᱱᱟ ᱢᱟᱜᱽ᱾ ᱛᱟᱦᱞᱮ ᱱᱚᱜᱼᱚ ᱱᱚᱣᱟ ᱢᱟᱜᱽ ᱥᱟᱞᱮ ᱫᱚ ᱢᱟᱜ ᱠᱟᱛᱷᱟ ᱠᱷᱚᱱ ᱦᱮᱡ ᱟᱠᱟᱱᱟ᱾ ᱢᱟᱜ ᱠᱟᱛᱷᱟ ᱠᱷᱚᱱ ᱜᱮ᱾ ᱦᱳᱭ᱾ ᱟᱫᱚ ᱱᱚᱰᱮ ᱢᱤᱫᱴᱟᱝ ᱠᱟᱹᱦᱱᱤ ᱫᱚ ᱵᱟᱝ, ᱜᱷᱚᱴᱚᱱᱟ ᱠᱟᱱ ᱛᱟᱵᱚᱱᱟ ᱥᱟᱹᱨᱤᱭᱟᱜ, ᱡᱮ ᱴᱷᱟᱹᱠᱩᱨ ᱡᱟᱦᱟᱸ ᱵᱚᱱ ᱥᱤᱨᱡᱟᱹᱣ ᱟᱠᱟᱫ ᱵᱚᱱᱟ, ᱟᱵᱚᱣᱟᱜ ᱡᱤᱣᱤ ᱵᱟᱧᱪᱟᱣ ᱞᱟᱹᱜᱤᱫ ᱛᱮ ᱵᱚᱸᱜᱟ ᱵᱩᱨᱩ ᱠᱚ ᱫᱷᱟᱹᱨᱛᱤ ᱨᱮ ᱫᱟᱨᱮ ᱨᱩᱯ ᱛᱮ ᱨᱚᱦᱚᱭ ᱟᱠᱟᱫ ᱠᱚᱣᱟᱭ᱾ ᱟᱪᱪᱷᱟ᱾ ᱫᱟᱨᱮ ᱠᱷᱚᱱᱟᱜ ᱜᱮ ᱚᱠᱥᱤᱡᱮᱱ ᱵᱚᱱ ᱧᱟᱢ ᱮᱫᱟ, ᱫᱟᱨᱮ ᱠᱷᱚᱱᱟᱜ ᱜᱮ ᱡᱚᱢᱟᱜ ᱵᱚᱱ ᱧᱟᱢ ᱮᱫᱟ᱾ ᱱᱚᱜᱼᱚᱭ ᱡᱮ ᱫᱤᱥᱚᱢ ᱨᱮ ᱠᱚᱞ ᱠᱟᱹᱨᱠᱷᱟᱱᱟ ᱛᱮ ᱴᱟᱯᱟᱣ ᱟᱠᱟᱱᱟ, ᱴᱟᱠᱟ ᱨᱳᱡᱽᱜᱟᱨ ᱫᱟᱵᱚᱱ, ᱴᱟᱠᱟᱢ ᱡᱚᱢᱟ? ᱥᱮ ᱠᱟᱹᱨᱠᱷᱟᱱᱟ ᱵᱮᱱᱟᱣ ᱫᱩᱨᱤᱵ ᱮᱢ ᱡᱚᱢᱟ? ᱚᱱᱟ ᱪᱟᱥ ᱟᱵᱟᱫ ᱨᱮᱱᱟᱜ ᱜᱮ ᱡᱤᱱᱤᱥ ᱮᱢ ᱡᱚᱢᱟ᱾ ᱦᱮᱸ, ᱦᱮᱸ, ᱦᱮᱸ᱾ ᱦᱩᱲᱩ, ᱪᱟᱣᱞᱮ, ᱜᱩᱦᱩᱢ ᱠᱷᱚᱱ ᱡᱟᱦᱟᱸ ᱠᱤᱪᱷᱩ ᱵᱚᱱ ᱡᱚᱢ ᱮᱫᱟ, ᱡᱚᱛᱚ ᱜᱮ ᱚᱱᱟ ᱫᱚ ᱪᱟᱥ ᱨᱮᱱᱟᱜ ᱡᱤᱱᱤᱥ ᱠᱟᱱᱟ᱾ ᱛᱟᱦᱚᱞᱮ ᱥᱮᱫᱟᱭ ᱢᱟ ᱱᱟᱦᱟᱜ ᱱᱚᱝᱠᱟ ᱟᱨᱡᱟᱣ ᱵᱤᱨᱡᱟᱹᱣ ᱢᱟ ᱵᱟᱝ ᱛᱟᱦᱮᱸ ᱠᱟᱱ᱾ ᱦᱮᱸ᱾ ᱩᱱ ᱢᱟ ᱵᱤᱨ ᱵᱩᱨᱩ ᱵᱷᱚᱨᱥᱟ, ᱵᱤᱨ ᱵᱩᱨᱩ ᱨᱮᱱᱟᱜ ᱫᱟᱨᱮ ᱵᱤᱞᱤ ᱵᱚᱱ ᱡᱚᱢᱟ ᱟᱨ ᱵᱚᱱ ᱟᱹᱥᱩᱞᱚᱜ ᱠᱟᱱᱟ᱾ ᱛᱟᱦᱚᱞᱮ ᱵᱤᱨ ᱵᱩᱨᱩ ᱨᱮᱱᱟᱜ ᱫᱟᱨᱮ ᱡᱩᱫᱤᱢ ᱢᱟᱜᱟ, ᱟᱢ ᱚᱠᱥᱤᱡᱮᱱ ᱵᱟᱢ ᱧᱟᱢᱟ, ᱵᱟᱢ ᱧᱟᱢᱟ᱾ ᱡᱚᱢᱟᱜ ᱵᱟᱢ ᱧᱟᱢᱟ, ᱦᱩᱸ᱾ ᱯᱚᱨᱤᱵᱮᱥ ᱠᱷᱟᱨᱟᱯᱚᱜᱼᱟ, ᱥᱮᱨᱢᱟ ᱨᱮ ᱨᱤᱢᱤᱞ ᱵᱟᱝ ᱡᱟᱣᱨᱟᱜᱼᱟ, ᱟᱹᱰᱤ ᱞᱮᱠᱟᱱ ᱮᱴᱠᱮᱴᱚᱬᱮ ᱧᱟᱢᱚᱜᱼᱟ᱾ ᱦᱩᱸ᱾ ᱟᱫᱚ ᱟᱵᱚ ᱫᱚ ᱱᱟᱦᱟᱜ ᱞᱚᱞᱚ ᱥᱤᱛᱩᱝ ᱡᱟᱨᱜᱮ ᱡᱟᱹᱯᱩᱫ ᱠᱷᱚᱱ ᱵᱟᱧᱪᱟᱜ ᱞᱟᱹᱜᱤᱫ ᱚᱲᱟᱜ ᱫᱩᱣᱟᱹᱨ ᱢᱟ ᱫᱚᱨᱠᱟᱨ ᱜᱮ᱾ ᱦᱩᱸ᱾ ᱛᱟᱦᱚᱞᱮ ᱚᱲᱟᱜ ᱫᱩᱣᱟᱹᱨᱮᱢ ᱵᱮᱱᱟᱣ ᱠᱷᱟᱱ ᱪᱮᱫ ᱛᱮᱢ ᱵᱮᱱᱟᱣᱟ? ᱫᱟᱨᱮ ᱜᱮ ᱢᱟᱜ ᱦᱩᱭᱩᱜ ᱛᱟᱢᱟ᱾ ᱫᱟᱨᱮ ᱜᱮ ᱢᱟᱜ ᱦᱩᱭᱩᱜᱼᱟ᱾ ᱪᱟᱥ ᱠᱷᱟᱱᱮᱢ ᱱᱟᱦᱮᱞ ᱵᱮᱱᱟᱣ ᱦᱩᱭᱩᱜ ᱛᱟᱢᱟ, ᱦᱩᱸ᱾ ᱟᱬᱜᱚᱢ ᱵᱮᱱᱟᱣ ᱦᱩᱭᱩᱜ ᱛᱟᱢᱟ, ᱟᱲᱟᱨ ᱵᱮᱱᱟᱣ ᱦᱩᱭᱩᱜ ᱛᱟᱢᱟ, ᱦᱩᱸ᱾ ᱫᱟᱨᱮ ᱢᱟᱜ ᱦᱩᱭᱩᱜ ᱛᱟᱢᱟ᱾ ᱱᱚᱜᱼᱚᱭ ᱯᱟᱨᱠᱚᱢ ᱞᱟᱹᱜᱤᱫ ᱫᱟᱨᱮ ᱢᱟᱜ ᱦᱩᱭᱩᱜ ᱛᱟᱢᱟ, ᱦᱩᱸ᱾ ᱜᱟᱸᱰᱳ ᱢᱟᱹᱪᱤ ᱵᱮᱱᱟᱣ ᱦᱩᱭᱩᱜ ᱛᱟᱢᱟ, ᱦᱩᱸ᱾ ᱛᱟᱦᱚᱞᱮ ᱫᱟᱨᱮ ᱢᱟᱜ ᱨᱮᱱᱟᱜ ᱞᱟᱹᱠᱛᱤ ᱫᱚ ᱢᱮᱱᱟᱜᱼᱟ᱾ ᱢᱮᱱᱟᱜ ᱜᱮᱭᱟ᱾ ᱛᱟᱦᱚᱞᱮ ᱟᱫᱚ ᱟᱹᱛᱷᱟᱹᱲᱤ ᱜᱮ ᱫᱟᱨᱮ ᱠᱚ ᱢᱟᱜ ᱮᱫᱟ ᱦᱚᱲ᱾ ᱦᱩᱸ᱾ ᱟᱹᱛᱷᱟᱹᱲᱤ ᱜᱮ ᱡᱚᱠᱷᱚᱱ ᱫᱟᱨᱮ ᱠᱚ ᱢᱟᱜ ᱮᱫᱟ, ᱟᱫᱚ ᱢᱟᱨᱟᱝ ᱵᱩᱨᱩ ᱫᱚ ᱴᱷᱟᱹᱠᱩᱨᱟᱜ ᱠᱟᱛᱷᱟ ᱞᱮᱠᱟᱛᱮ ᱛᱟᱹᱨᱩᱵ ᱪᱤᱱᱛᱮ ᱟᱫᱚᱭ ᱚᱛᱟᱭᱮᱫ ᱠᱚᱣᱟ᱾ ᱛᱟᱹᱨᱩᱵ ᱪᱤᱱᱛᱮ? ᱛᱟᱹᱨᱩᱵ ᱪᱤᱱᱛᱮ, ᱢᱟᱱᱮ, ᱚᱱᱟ ᱫᱚᱠᱚ ᱞᱟᱹᱭᱟ ᱵᱤᱨ ᱵᱟᱜᱟᱦᱤ᱾ ᱟᱪᱪᱷᱟ, ᱟᱪᱪᱷᱟ᱾ ᱢᱟᱱᱮ, ᱛᱟᱹᱨᱩᱵ ᱦᱚᱸᱭ ᱞᱟᱜᱟ ᱞᱮᱠᱚ ᱠᱷᱟᱱ ᱛᱟᱦᱚᱞᱮ ᱵᱚᱛᱚᱨ ᱛᱮ ᱵᱟᱠᱚ ᱢᱟᱜᱟ᱾ ᱦᱩᱸ᱾ ᱢᱟᱱᱮ, ᱵᱤᱨ ᱵᱟᱧᱪᱟᱣ ᱨᱮᱱᱟᱜ ᱵᱮᱵᱚᱥᱛᱷᱟ ᱟᱨᱠᱤ᱾ ᱦᱩᱸ, ᱦᱩᱸ᱾ ᱫᱟᱨᱮ ᱵᱟᱢ ᱢᱟᱜ ᱞᱮᱠᱷᱟᱱ ᱚᱲᱟᱜ ᱮᱢ ᱵᱮᱱᱟᱣᱟ ᱪᱤᱠᱟᱹᱛᱮ? ᱦᱳᱭ᱾ ᱫᱟᱨᱮ ᱵᱟᱢ ᱢᱟᱜ ᱞᱮᱠᱷᱟᱱ ᱯᱟᱨᱠᱚᱢ ᱵᱮᱱᱟᱣ ᱪᱤᱠᱟᱹᱛᱮ, ᱱᱟᱦᱮᱞᱮᱢ ᱵᱮᱱᱟᱣ ᱪᱤᱠᱟᱹᱛᱮ, ᱟᱲᱟᱨᱮᱢ ᱵᱮᱱᱟᱣ ᱪᱤᱠᱟᱹᱛᱮ, ᱟᱬᱜᱚᱢᱮᱢ ᱵᱮᱱᱟᱣ ᱪᱤᱠᱟᱹᱛᱮ, ᱦᱩᱸ, ᱦᱩᱸ᱾ ᱜᱟᱸᱰᱳ ᱢᱟᱹᱪᱤᱢ ᱵᱮᱱᱟᱣ ᱪᱤᱠᱟᱹᱛᱮ? ᱛᱟᱦᱚᱞᱮ ᱫᱟᱨᱮ ᱫᱚ ᱢᱟᱜ ᱜᱮ ᱦᱩᱭᱩᱜᱼᱟ᱾ ᱢᱟᱜ ᱜᱮ ᱦᱩᱭᱩᱜᱼᱟ᱾ ᱟᱫᱚ ᱟᱹᱛᱷᱟᱹᱲᱤ ᱜᱮ ᱫᱟᱨᱮ ᱠᱚ ᱢᱟᱜ ᱡᱚᱝ ᱠᱟᱱᱟ᱾ ᱦᱩᱸ᱾ ᱢᱤᱫᱴᱟᱝ ᱢᱟᱜ ᱠᱮᱫᱟ, ᱦᱚᱭᱛᱳ ᱵᱟᱭ ᱠᱩᱥᱤᱭᱟᱜ ᱠᱷᱟᱱ ᱚᱸᱰᱮ ᱵᱟᱲᱜᱮ ᱞᱟᱹᱜᱤᱫ ᱛᱮ ᱟᱨ ᱮᱴᱟᱜᱟᱜ ᱢᱟᱜ ᱠᱮᱫᱟ᱾ ᱦᱩᱸ᱾ ᱛᱟᱦᱚᱞᱮ ᱢᱟᱨᱟᱝ ᱵᱩᱨᱩᱭ ᱧᱮᱞ ᱮᱫᱟ, ᱱᱚᱝᱠᱟ ᱡᱩᱫᱤ ᱫᱟᱨᱮ ᱠᱚ ᱢᱟᱜᱟ ᱢᱟᱹᱱᱢᱤ, ᱛᱟᱦᱚᱞᱮ ᱫᱟᱨᱮ ᱠᱚᱢᱟ ᱩᱡᱟᱹᱲ ᱪᱟᱵᱟᱜᱼᱟ᱾ ᱛᱟᱦᱚᱞᱮ ᱩᱡᱟᱹᱲ ᱪᱟᱵᱟ ᱞᱮᱱᱠᱷᱟᱱ ᱚᱱᱟ ᱫᱚ ᱢᱟᱹᱱᱢᱤᱭᱟᱜ ᱜᱮ ᱠᱷᱚᱛᱤ ᱦᱩᱭᱩᱜᱼᱟ᱾ ᱦᱩᱸ᱾ ᱡᱚ ᱵᱤᱞᱤ ᱚᱠᱟᱨᱮᱢ ᱧᱟᱢᱟ? ᱡᱚ ᱵᱤᱞᱤ ᱵᱟᱢ ᱧᱟᱢᱟ᱾ ᱦᱚᱭ ᱦᱤᱸᱥᱤᱫ ᱚᱠᱟᱨᱮᱢ ᱧᱟᱢᱟ? ᱦᱩᱸ, ᱦᱩᱸ᱾ ᱟᱫᱚ ᱚᱱᱟᱛᱮ ᱩᱱᱤ ᱫᱟᱨᱮ ᱡᱮᱢᱚᱱ ᱟᱞᱚ ᱠᱚ ᱢᱟᱜ ᱢᱟ, ᱚᱱᱟᱛᱮ ᱚᱛᱟᱭᱮᱫ ᱠᱚᱣᱟᱭ ᱛᱟᱹᱨᱩᱵ ᱪᱤᱱᱛᱮ᱾ ᱟᱪᱪᱷᱟ, ᱟᱪᱪᱷᱟ᱾ ᱮᱱᱠᱷᱟᱱ ᱦᱚᱲ ᱢᱟ ᱫᱚᱢᱮ ᱠᱚ ᱵᱚᱛᱚᱨᱮᱱᱟ᱾ ᱦᱩᱸ, ᱦᱩᱸ᱾ ᱟᱫᱚ ᱡᱷᱚᱛᱚ ᱦᱚᱲ ᱠᱚ ᱡᱟᱣᱨᱟᱭᱮᱱᱟ᱾ ᱟᱠᱚ ᱵᱤᱨ ᱢᱟ ᱵᱟᱜᱟᱦᱤᱭᱮᱱ, ᱫᱟᱨᱮ ᱠᱚᱢᱟ ᱵᱟᱵᱚᱱ ᱢᱟᱜ ᱫᱟᱲᱮᱭᱟᱜ ᱠᱟᱱ, ᱦᱩᱸ᱾ ᱪᱤᱠᱟᱹᱛᱮ ᱚᱲᱟᱜ ᱫᱩᱣᱟᱹᱨ ᱵᱚᱱ ᱵᱮᱱᱟᱣᱟ? ᱦᱩᱸ᱾ ᱟᱨ ᱪᱤᱠᱟᱹᱛᱮ ᱜᱟᱸᱰᱳ ᱢᱟᱹᱪᱤ ᱵᱚᱱ ᱵᱮᱱᱟᱣᱟ ᱥᱮ ᱱᱟᱦᱮᱞ ᱥᱮ ᱟᱲᱟᱨ ᱵᱚᱱ ᱵᱮᱱᱟᱣᱟ? ᱦᱩᱸ᱾ ᱟᱫᱚ ᱠᱚ ᱞᱟᱹᱭᱫᱟ, "ᱛᱟᱦᱚᱞᱮ ᱢᱟᱹᱱᱢᱤ ᱢᱟ ᱵᱚᱸᱜᱟ ᱵᱩᱨᱩ ᱴᱷᱮᱱ ᱜᱮ ᱫᱟᱲᱮ ᱛᱚ᱾ ᱦᱳᱭ᱾ ᱛᱟᱦᱚᱞᱮ ᱦᱟᱴᱟᱜ ᱰᱟᱹᱞᱤᱡ ᱠᱤᱨᱤᱧ ᱠᱟᱛᱮ ᱵᱚᱸᱜᱟ ᱵᱩᱨᱩ ᱠᱚ ᱦᱚᱦᱚᱣᱟᱫ ᱠᱚᱣᱟ᱾ ᱦᱩᱸ᱾ ᱟᱫᱚ ᱚᱠᱚᱭ ᱠᱚ ᱦᱚᱦᱚᱣᱟᱭᱟ? ᱩᱱᱤ ᱢᱟᱨᱟᱝ ᱵᱩᱨᱩ ᱜᱮᱠᱚ ᱦᱚᱦᱚᱣᱟᱭ ᱠᱟᱱᱟ᱾ ᱦᱮᱸ, ᱦᱮᱸ᱾ ᱡᱟᱦᱟᱸᱭ ᱢᱟᱨᱟᱝ ᱵᱩᱨᱩᱭ ᱵᱚᱛᱚᱨ ᱦᱚᱪᱚ ᱟᱠᱟᱫ ᱠᱚ, ᱚᱛᱟ ᱟᱠᱟᱫ ᱠᱚᱣᱟ, ᱩᱱᱤ ᱜᱮᱠᱚ ᱟᱨᱚ ᱠᱚ ᱦᱚᱦᱚᱣᱟᱭ ᱠᱟᱱᱟ᱾ ᱟᱪᱪᱷᱟ, ᱟᱪᱪᱷᱟ᱾ ᱟᱫᱚ ᱢᱟᱹᱱᱢᱤ ᱚᱱᱟ ᱢᱟ ᱵᱟᱠᱚ ᱵᱩᱡᱽ ᱡᱚᱝ ᱠᱟᱱ᱾ ᱦᱮᱸ, ᱵᱟᱠᱚ ᱵᱩᱡᱽ ᱩᱱᱤ ᱢᱟ ᱛᱟᱹᱨᱩᱵ ᱮ ᱵᱚᱛᱚᱨ ᱦᱚᱪᱚ ᱟᱠᱟᱫ ᱵᱚᱱᱟ, ᱵᱟᱹᱭᱨᱤ ᱵᱟᱜᱟᱦᱤ ᱠᱟᱱᱟ᱾ ᱦᱮᱸ, ᱦᱮᱸ᱾ ᱛᱟᱦᱚᱞᱮ ᱢᱟᱨᱟᱝ ᱵᱩᱨᱩ ᱠᱚ ᱠᱷᱚᱡᱽ ᱠᱮᱫᱮᱭᱟ᱾ ᱟᱫᱚ ᱢᱟᱨᱟᱝ ᱵᱩᱨᱩ ᱠᱚ ᱠᱩᱞᱤ ᱠᱟᱱᱟ, "ᱦᱮᱸ ᱜᱚᱸᱥᱟᱭ ᱢᱟᱨᱟᱝ ᱵᱩᱨᱩ, ᱱᱚᱜᱼᱚᱭ ᱟᱞᱮ ᱢᱟ ᱫᱟᱨᱮ ᱠᱚᱞᱮ ᱢᱟᱜᱮᱫ ᱠᱷᱟᱱ ᱵᱤᱨ ᱵᱟᱜᱟᱦᱤᱜ ᱠᱟᱱᱟ, ᱦᱮᱸ᱾ ᱛᱟᱦᱚᱞᱮ ᱚᱲᱟᱜ ᱫᱩᱣᱟᱹᱨ ᱞᱮ ᱵᱮᱱᱟᱣᱟ ᱪᱤᱠᱟᱹᱛᱮ? ᱜᱟᱸᱰᱚ ᱢᱟᱹᱪᱤ ᱞᱮ ᱵᱮᱱᱟᱣᱟ ᱪᱤᱠᱟᱹᱛᱮ? ᱟᱪᱪᱷᱟ᱾ ᱤᱥᱤᱱ ᱚᱲᱟᱜ ᱞᱮ ᱵᱮᱱᱟᱣᱟ ᱪᱤᱠᱟᱹᱛᱮ?" ᱦᱮᱸ᱾ ᱟᱫᱚ ᱩᱱᱨᱮ ᱢᱟᱨᱟᱝ ᱵᱩᱨᱩ ᱞᱟᱹᱭᱫᱟ, "ᱥᱟᱹᱨᱤ ᱠᱟᱛᱷᱟ ᱠᱟᱱ ᱜᱮᱭᱟ, ᱫᱟᱨᱮ ᱫᱚ ᱢᱟᱜ ᱜᱮ ᱦᱩᱭᱩᱜ ᱛᱟᱯᱮᱭᱟ᱾ ᱛᱚ ᱫᱟᱨᱮ ᱫᱚ ᱟᱯᱮ ᱨᱮᱱ ᱵᱚᱸᱜᱟ ᱠᱟᱱᱟ ᱠᱚ, ᱫᱟᱨᱮ ᱜᱮ ᱟᱯᱮ ᱠᱚ ᱵᱟᱧᱪᱟᱣ ᱯᱮᱭᱟ᱾ ᱛᱚ ᱫᱟᱨᱮ ᱫᱚ ᱟᱹᱛᱷᱟᱹᱲᱤ ᱫᱚ ᱟᱞᱚᱯᱮ ᱢᱟᱜᱟ, ᱚᱠᱛᱚ ᱨᱮ ᱢᱟᱜᱽ ᱯᱮ, ᱚᱠᱛᱚ ᱨᱮ ᱢᱟᱜᱽ ᱯᱮ, ᱦᱮᱸ᱾ ᱞᱟᱹᱠᱛᱤ ᱞᱮᱠᱟ ᱢᱟᱜᱽ ᱯᱮ᱾ ᱟᱪᱪᱷᱟ᱾ ᱟᱨ ᱚᱱᱟ ᱢᱟᱜ ᱞᱟᱹᱜᱤᱫ ᱛᱮᱫᱚ ᱟᱞᱮ ᱞᱮ ᱵᱚᱸᱜᱟ ᱵᱩᱨᱩ ᱴᱷᱮᱱ ᱯᱟᱨᱢᱤᱥᱚᱱ ᱦᱟᱛᱟᱣ ᱯᱮ᱾ ᱛᱟᱨ ᱢᱟᱱᱮ ᱟᱪᱪᱷᱟ᱾ ᱟᱞᱮ ᱞᱟᱹᱭ ᱠᱟᱛᱮ ᱵᱤᱨ ᱵᱚᱞᱚᱱ ᱯᱮ᱾ ᱦᱩᱸ, ᱦᱩᱸ᱾ ᱟᱞᱮ ᱵᱟᱝ ᱞᱟᱹᱭ ᱠᱟᱛᱮ ᱫᱟᱨᱮ ᱟᱞᱚᱯᱮ ᱢᱟᱜᱟ᱾ ᱟᱪᱪᱷᱟ᱾ ᱛᱟᱦᱞᱮ ᱛᱤᱥ ᱞᱮ ᱢᱟᱜᱟ? ᱟᱫᱚ ᱚᱱᱮ ᱱᱟᱦᱟᱜ ᱥᱟᱠᱨᱟᱛ ᱢᱟ ᱵᱟᱨᱟᱵᱟᱨᱤ ᱫᱤᱱ᱾ ᱦᱩᱸ᱾ ᱱᱚᱛᱮ ᱦᱟᱸᱜ ᱱᱟᱣᱟ ᱥᱮᱨᱢᱟ ᱦᱤᱡᱩᱜ ᱠᱟᱱᱟ ᱦᱟᱸᱜ᱾ ᱦᱩᱸ᱾ ᱵᱟᱦᱟ ᱵᱚᱸᱜᱟ ᱨᱮ ᱱᱟᱣᱟᱜ ᱠᱟᱱᱟ ᱡᱚᱛᱚ ᱠᱤᱪᱷᱩ ᱫᱟᱨᱮ ᱱᱟᱹᱲᱤ ᱠᱚ ᱮᱢᱟᱱ ᱠᱚ᱾ ᱟᱫᱚ ᱢᱟᱜᱽ ᱥᱟᱞᱮ ᱛᱟᱦᱞᱮ ᱱᱟᱣᱟ ᱥᱟᱞᱮ᱾ ᱟᱫᱚ ᱩᱱ ᱥᱚᱢᱚᱭ ᱫᱚ ᱧᱮᱞᱚᱜ ᱠᱟᱱᱟ ᱢᱟᱜᱽ ᱥᱟᱞᱮ ᱨᱮᱫᱚ, ᱢᱟᱜᱽ ᱪᱟᱸᱫᱳ ᱨᱮᱫᱚ, ᱦᱩᱸ᱾ ᱡᱮ ᱫᱟᱨᱮ ᱱᱟᱹᱲᱤ ᱠᱚ ᱥᱟᱠᱟᱢ ᱯᱟᱺᱰᱩ ᱠᱟᱛᱮ ᱧᱩᱨᱩᱜ ᱠᱟᱱᱟ᱾ ᱟᱪᱪᱷᱟ᱾ ᱛᱟᱦᱞᱮ ᱥᱟᱠᱟᱢ ᱡᱚᱠᱷᱚᱱ ᱯᱟᱺᱰᱩ ᱠᱟᱛᱮ ᱧᱩᱨᱩᱜ ᱠᱟᱱᱟ, ᱩᱱ ᱫᱚ ᱠᱟᱹᱡ, ᱜᱚᱡ ᱫᱚ ᱵᱟᱝ ᱜᱩᱡᱩᱜ ᱠᱟᱱᱟ, ᱢᱮᱱᱠᱷᱟᱱ ᱜᱚᱡ ᱞᱮᱠᱟ ᱧᱮᱞᱚᱜ ᱠᱟᱱᱟ᱾ ᱦᱳᱭ, ᱦᱳᱭ, ᱟᱫᱚ ᱢᱤᱫᱴᱟᱝ ᱨᱩᱯᱮ ᱯᱷᱮᱨᱟᱣ ᱮᱫᱟ ᱟᱨᱠᱤ᱾ ᱦᱳᱭ, ᱦᱳᱭ, ᱦᱳᱭ᱾ ᱛᱟᱦᱞᱮ ᱚᱱᱮ ᱚᱱᱟ ᱨᱩᱯ ᱯᱷᱮᱨᱟᱣ ᱚᱠᱛᱚ ᱨᱮᱯᱮ ᱢᱟᱜ ᱞᱮᱠᱷᱟᱱ ᱩᱱᱟᱹᱜ ᱠᱷᱚᱛᱤ ᱵᱟᱝ ᱦᱩᱭᱩᱜᱼᱟ᱾ ᱟᱪᱪᱷᱟ᱾ ᱟᱨ ᱮᱴᱟᱜ ᱴᱟᱭᱤᱢ ᱨᱮᱫᱚ ᱦᱚᱭᱛᱳ ᱫᱚ ᱵᱟᱦᱟ ᱢᱮᱱᱟᱜᱼᱟ, ᱵᱟᱠᱷᱟᱱ ᱡᱚ ᱢᱮᱱᱟᱜᱼᱟ᱾ ᱦᱩᱸ᱾ ᱛᱟᱦᱞᱮ ᱵᱟᱦᱟ ᱥᱩᱫᱽᱫᱷᱟᱹᱢ ᱢᱟᱜ ᱞᱮᱠᱷᱟᱱ ᱪᱮᱫ ᱞᱮᱠᱟ ᱞᱚᱥᱠᱟᱱᱚᱜᱼᱟ? ᱦᱩᱸ᱾ ᱡᱚ ᱥᱩᱫᱽᱫᱷᱟᱹᱢ ᱢᱟᱜ ᱞᱮᱠᱷᱟᱱ ᱪᱮᱫ ᱞᱮᱠᱟ ᱞᱚᱥᱠᱟᱱᱚᱜᱼᱟ? ᱦᱩᱸ᱾ ᱛᱟᱦᱞᱮ ᱟᱹᱣᱨᱤ ᱵᱟᱦᱟᱜ ᱨᱮ, ᱟᱹᱣᱨᱤ ᱡᱚᱜ ᱨᱮ ᱫᱟᱨᱮ ᱢᱟᱜᱽ ᱯᱮ᱾ ᱟᱫᱚ ᱚᱱᱟ ᱫᱚ ᱦᱩᱭᱩᱜ ᱠᱟᱱᱟ ᱢᱟᱜᱽ ᱵᱚᱸᱜᱟ᱾ ᱟᱪᱪᱷᱟ᱾ ᱟᱫᱚ ᱚᱱᱟᱛᱮ ᱢᱟᱜᱽ ᱵᱚᱸᱜᱟ ᱫᱟᱨᱮ ᱱᱟᱹᱲᱤ ᱢᱟᱜ ᱞᱟᱹᱜᱤᱫ ᱯᱟᱨᱢᱤᱥᱚᱱ ᱠᱚᱭ ᱞᱟᱹᱜᱤᱫ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱴᱷᱮᱱ ᱢᱟᱜᱽ ᱥᱟᱞᱮ ᱵᱚᱱ ᱵᱚᱸᱜᱟᱜᱼᱟ᱾ ᱚᱱᱟ ᱦᱩᱭᱩᱜ ᱠᱟᱱᱟ ᱢᱟᱜᱽ ᱵᱚᱸᱜᱟ ᱨᱮᱱᱟᱜ ᱛᱮᱛᱮᱫ ᱛᱮᱫ ᱫᱚ᱾ ᱛᱮᱛᱮᱫ ᱛᱮᱫ ᱫᱚ, ᱦᱳᱭ᱾ ᱦᱳᱭ, ᱟᱫᱚ ᱡᱚᱠᱷᱚᱱ ᱚᱱᱟ ᱵᱚᱱ ᱵᱚᱸᱜᱟᱜ ᱠᱟᱱᱟ, ᱫᱟᱨᱮ ᱱᱟᱹᱲᱤ ᱢᱟᱜ ᱨᱮᱱᱟᱜ ᱯᱟᱨᱢᱤᱥᱚᱱ ᱞᱟᱹᱜᱤᱫ ᱛᱮ ᱢᱟᱜᱽ ᱵᱚᱸᱜᱟ ᱫᱚ᱾ ᱢᱟᱜᱽ ᱵᱚᱸᱜᱟ ᱫᱚ᱾ ᱟᱫᱚ ᱦᱟᱸᱜ ᱠᱷᱟᱱ, ᱵᱚᱸᱜᱟᱜ ᱠᱟᱱᱟ ᱵᱚᱱ ᱛᱚ ᱡᱟᱦᱮᱨ ᱨᱮ᱾ ᱦᱚᱸ᱾ ᱟᱫᱚ ᱡᱟᱦᱮᱨ ᱨᱮ ᱡᱚᱠᱷᱚᱱ ᱵᱚᱱ ᱵᱚᱸᱜᱟᱜ ᱠᱟᱱᱟ, ᱟᱫᱚ ᱚᱱᱟ ᱵᱟᱠᱷᱮᱲ ᱛᱟᱞᱟᱛᱮ ᱦᱚᱸᱵᱚᱱ ᱞᱟᱹᱭᱟᱜ ᱠᱟᱱ ᱜᱮᱭᱟ᱾ ᱟᱫᱚ ᱚᱱᱟ ᱵᱟᱠᱷᱮᱲ ᱠᱚ ᱪᱮᱫ ᱞᱮᱠᱟ ᱵᱚᱱ ᱵᱟᱠᱷᱮᱲᱟ ᱚᱱᱟ ᱢᱟᱜᱽ ᱥᱟᱞᱮ ᱨᱮᱫᱚ? ᱦᱳᱭ, ᱡᱷᱚᱛᱚ ᱵᱚᱸᱜᱟ ᱵᱩᱨᱩ ᱨᱮᱱᱟᱜ ᱜᱮ ᱵᱟᱠᱷᱮᱲ ᱢᱮᱱᱟᱜᱼᱟ, ᱟᱨ ᱵᱟᱠᱷᱮᱲ ᱫᱚ ᱟᱹᱰᱤ ᱡᱩᱫᱟᱹ ᱛᱮ ᱢᱚᱡᱽ ᱥᱟᱺᱦᱤᱡ ᱵᱟᱠᱷᱮᱲ ᱦᱩᱭᱩᱜᱼᱟ᱾ ᱟᱫᱚ ᱱᱚᱰᱮ ᱦᱚᱸ ᱢᱤᱫᱴᱟᱝ ᱨᱟᱯᱟᱪᱟᱜ ᱥᱮᱴᱮᱨ ᱟᱠᱟᱱᱟ ᱥᱮ ᱢᱮᱱᱟᱜ ᱜᱮᱭᱟ, ᱡᱮ ᱢᱟᱜᱽ ᱥᱟᱞᱮ ᱫᱚ ᱟᱢ ᱞᱟᱹᱭ ᱠᱮᱫᱟᱢ ᱡᱟᱦᱮᱨ ᱨᱮᱵᱚᱱ ᱵᱚᱸᱜᱟᱜ ᱠᱟᱱᱟ᱾ ᱠᱤᱱᱛᱩ ᱟᱭᱢᱟ ᱡᱟᱭᱜᱟ ᱨᱮ ᱧᱮᱞ ᱦᱩᱭ ᱠᱟᱱᱟ ᱡᱟᱦᱮᱨ ᱨᱮᱫᱚ ᱵᱟᱠᱚ ᱵᱚᱸᱜᱟᱜ ᱠᱟᱱᱟ, ᱢᱤᱫᱴᱟᱝ ᱜᱚᱰᱟ ᱨᱮᱠᱚ ᱵᱚᱸᱜᱟᱜ ᱠᱟᱱᱟ᱾ ᱟᱪᱪᱷᱟ᱾ ᱟᱫᱚ ᱱᱚᱣᱟ ᱜᱮ ᱱᱟᱦᱟᱜ ᱛᱩᱞᱟᱹ ᱡᱚᱠᱷᱟ ᱠᱟᱛᱮ ᱧᱮᱞ ᱦᱩᱭᱱᱟ ᱡᱮ ᱢᱟᱜᱽ ᱫᱚ ᱚᱠᱟ ᱨᱮᱵᱚᱱ ᱵᱚᱸᱜᱟᱜᱼᱟ᱾ ᱟᱫᱚ ᱟᱭᱢᱟ ᱡᱟᱭᱜᱟ ᱨᱮᱜᱮ ᱧᱮᱞ ᱦᱩᱭᱱᱟ, ᱠᱩᱞᱤ ᱦᱩᱭᱱᱟ ᱡᱮ ᱚᱸᱰᱮ ᱠᱩᱲᱤ ᱦᱚᱯᱚᱱ ᱠᱚ ᱪᱟᱞᱟᱜᱼᱟ ᱥᱮ ᱵᱟᱝ? ᱟᱪᱪᱷᱟ᱾ ᱵᱟᱝᱟ, ᱵᱟᱠᱚ ᱪᱟᱞᱟᱜᱼᱟ᱾ ᱱᱚᱣᱟ ᱜᱮ ᱵᱮᱥᱤᱨ ᱵᱷᱟᱜᱽ ᱩᱛᱛᱚᱨ ᱦᱤᱡᱩᱜ ᱠᱟᱱᱟ᱾ ᱟᱨ ᱚᱸᱰᱮ ᱥᱟᱜᱟᱲ ᱜᱟᱹᱰᱤ ᱵᱚᱱ ᱜᱚᱦᱚᱲ ᱮᱫᱟ᱾ ᱛᱟᱦᱞᱮ ᱚᱱᱠᱟ ᱞᱮᱠᱟᱛᱮ ᱦᱚᱸ ᱚᱸᱰᱮ ᱫᱚ ᱱᱟᱦᱟᱜ ᱥᱟᱜᱟᱲ ᱜᱟᱹᱰᱤ ᱢᱟ ᱟᱹᱲᱤᱥ ᱜᱮ ᱥᱟᱰᱮᱭᱟ᱾ ᱦᱳᱭ, ᱚᱱᱠᱟ ᱦᱳᱭ᱾ ᱞᱮᱠᱟ ᱛᱮᱦᱚᱸ ᱟᱭᱳ ᱦᱚᱲ ᱫᱚ ᱪᱟᱞᱟᱜ ᱢᱟᱱᱟ ᱜᱮᱭᱟ᱾ ᱟᱪᱪᱷᱟ᱾ ᱛᱟᱦᱞᱮ ᱚᱱᱠᱟ ᱨᱚᱠᱚᱢ ᱛᱮ ᱱᱤᱛᱚᱜ ᱵᱤᱪᱟᱹᱨ ᱟᱪᱟᱨᱚᱜ ᱠᱟᱱᱟ ᱡᱮ ᱢᱟᱜᱽ ᱥᱟᱞᱮ ᱫᱚ ᱡᱟᱦᱮᱨ ᱨᱮᱫᱚ ᱵᱟᱵᱚᱱ ᱵᱚᱸᱜᱟᱜᱼᱟ᱾ ᱟᱪᱪᱷᱟ᱾ ᱡᱟᱦᱮᱨ ᱠᱷᱚᱱ ᱵᱷᱮᱜᱟᱨ ᱨᱮ᱾ ᱛᱚᱵᱮ ᱱᱚᱝᱠᱟ ᱦᱚᱸ ᱢᱤᱫᱴᱟᱝ ᱵᱟᱨᱭᱟ ᱜᱷᱚᱴᱚᱱᱟ ᱢᱮᱱᱟᱜᱼᱟ ᱛᱚ᱾ ᱦᱮᱸ᱾ ᱦᱚᱭᱛᱳ ᱡᱟᱦᱟᱸ ᱨᱮᱫᱚ ᱡᱟᱭᱜᱟ ᱵᱟᱹᱱᱩᱜ ᱛᱟᱠᱚᱣᱟ᱾ ᱦᱮᱸ᱾ ᱡᱮᱢᱚᱱ ᱵᱤᱥᱮᱥ ᱠᱟᱭᱛᱮ ᱵᱟᱡᱟᱨ ᱥᱩᱨ ᱠᱚᱨᱮ ᱫᱚ ᱡᱟᱭᱜᱟ ᱜᱮ ᱵᱟᱹᱱᱩᱜ, ᱚᱠᱟᱨᱮ ᱵᱚᱸᱜᱟᱜᱼᱟᱭ? ᱦᱳᱭ᱾ ᱛᱟᱦᱞᱮ ᱢᱟ ᱚᱱᱟ ᱡᱟᱦᱮᱨ ᱨᱮᱜᱮ ᱠᱟᱹᱡ ᱯᱷᱟᱨᱟᱠ ᱨᱮ᱾ ᱡᱟᱦᱮᱨ ᱠᱷᱚᱱ ᱢᱤᱫ ᱥᱟᱭᱤᱰ ᱨᱮ᱾ ᱦᱳᱭ᱾ ᱟᱫᱚ ᱮᱴᱟᱜ ᱦᱚᱲ ᱫᱚᱠᱚ ᱵᱷᱟᱹᱵᱤ ᱠᱮᱫᱟ ᱡᱟᱦᱮᱨ ᱨᱮᱜᱮ ᱠᱚ ᱵᱚᱸᱜᱟᱭᱮᱱᱟ᱾ ᱟᱫᱚ ᱚᱱᱟᱛᱮ ᱟᱵᱚ ᱫᱚ, ᱤᱧ ᱡᱟᱦᱟᱸ ᱞᱮᱠᱟᱧ ᱩᱭᱦᱟᱹᱨ ᱟᱠᱟᱫ ᱛᱟᱵᱚᱱᱟ ᱥᱮ ᱜᱩᱨᱩ ᱠᱚ ᱥᱟᱶ ᱤᱧ ᱛᱩᱞᱟᱹ ᱢᱟᱢᱞᱟ ᱟᱠᱟᱫᱟ ᱠᱚ, ᱛᱷᱩᱛᱤ ᱠᱟᱹᱫᱟᱹᱧ, ᱢᱟᱜᱽ ᱥᱟᱞᱮ ᱫᱚ ᱡᱟᱦᱮᱨ ᱨᱮᱫᱚ ᱵᱟᱠᱚ ᱵᱚᱸᱜᱟᱜᱼᱟ᱾ ᱚᱱᱟ ᱫᱚ ᱡᱟᱦᱮᱨ ᱠᱷᱚᱱ ᱵᱷᱮᱜᱟᱨ ᱨᱮ᱾ ᱵᱷᱮᱜᱟᱨ ᱨᱮᱜᱮ ᱟᱫᱚ ᱚᱱᱟ ᱫᱚ᱾ ᱪᱮᱫᱟᱜ ᱦᱟᱸᱜ ᱚᱱᱟ ᱫᱚᱧ ᱞᱟᱹᱭᱮᱫ ᱛᱟᱵᱚᱱᱟ ᱦᱟᱸᱜ ᱱᱤᱛᱚᱜ ᱜᱮ᱾ ᱟᱨ ᱚᱸᱰᱮ ᱫᱚ ᱡᱟᱦᱮᱨ ᱮᱨᱟ ᱫᱚ ᱵᱟᱵᱚᱱ ᱞᱟᱦᱟᱭᱟ᱾ ᱡᱮᱢᱚᱱ ᱡᱟᱦᱮᱨ ᱨᱮᱫᱚ ᱡᱟᱦᱮᱨ ᱮᱨᱟ ᱵᱚᱱ ᱞᱟᱦᱟᱭᱮᱭᱟ, ᱦᱮᱸ᱾ ᱚᱱᱟ ᱫᱚ ᱡᱟᱦᱮᱨ ᱮᱨᱟ ᱴᱷᱟᱶ ᱠᱟᱱᱟ᱾ ᱟᱪᱪᱷᱟ᱾ ᱚᱱᱟᱛᱮ ᱡᱟᱦᱮᱨ ᱨᱮᱫᱚ ᱡᱟᱦᱮᱨ ᱮᱨᱟ ᱵᱚᱱ ᱞᱟᱦᱟᱭᱟ, ᱛᱟᱨᱯᱚᱨᱮ ᱢᱟᱨᱟᱝ ᱵᱩᱨᱩ, ᱦᱮᱸ᱾ ᱛᱟᱨᱯᱚᱨᱮ ᱢᱚᱬᱮ ᱠᱚ ᱛᱩᱨᱩᱭ ᱠᱚ᱾ ᱟᱪᱪᱷᱟ᱾ ᱟᱨ ᱡᱟᱦᱮᱨ ᱮᱨᱟ ᱫᱚ ᱟᱭᱳ ᱦᱚᱲ ᱠᱟᱱᱟᱭ, ᱦᱮᱸ᱾ ᱚᱱᱟᱛᱮ ᱚᱸᱰᱮ ᱫᱚ ᱠᱩᱲᱤ ᱦᱚᱯᱚᱱ ᱠᱚ ᱪᱟᱞᱟᱜᱼᱟ᱾ ᱟᱨ ᱡᱮᱦᱮᱛᱩ ᱡᱟᱦᱮᱨ ᱵᱟᱫ ᱛᱮ ᱱᱚᱣᱟ ᱫᱚ ᱵᱚᱸᱜᱟᱜ ᱠᱟᱱᱟ, ᱚᱸᱰᱮ ᱫᱚ ᱦᱮᱸ᱾ ᱠᱩᱲᱤ ᱦᱚᱯᱚᱱ ᱵᱟᱠᱚ ᱪᱟᱞᱟᱜᱼᱟ, ᱚᱸᱰᱮ ᱫᱚ ᱢᱟᱨᱟᱝ ᱵᱩᱨᱩᱭ ᱞᱟᱦᱟᱜᱼᱟ, ᱛᱟᱨᱯᱚᱨᱮ ᱡᱟᱦᱮᱨ ᱮᱨᱟ᱾ ᱱᱚᱜᱼᱚ ᱱᱟ ᱦᱩᱭᱩᱜ ᱠᱟᱱᱟ ᱵᱷᱮᱫ᱾ ᱦᱮᱸ᱾ ᱚᱠᱟ ᱴᱷᱮᱱ ᱫᱚ ᱢᱟᱨᱟᱝ ᱵᱩᱨᱩᱭ ᱞᱟᱦᱟᱜᱼᱟ, ᱚᱠᱟ ᱴᱷᱮᱱ ᱫᱚ ᱡᱟᱦᱮᱨ ᱮᱨᱟᱭ ᱞᱟᱦᱟᱜᱼᱟ᱾ ᱦᱳᱭ, ᱟᱫᱚ ᱦᱟᱸᱜ ᱫᱟᱨᱮ ᱵᱚᱱ ᱢᱟᱜᱟ᱾ ᱦᱮᱸ᱾ ᱫᱟᱨᱮ ᱵᱚᱱ ᱢᱟᱜ ᱠᱷᱟᱱ ᱛᱟᱦᱞᱮ ᱪᱮᱫ ᱞᱟᱹᱜᱤᱫ ᱵᱚᱱ ᱢᱟᱜᱟ? ᱚᱲᱟᱜ ᱫᱩᱣᱟᱹᱨ ᱵᱮᱱᱟᱣ ᱞᱟᱹᱜᱤᱫ᱾ ᱛᱟᱦᱞᱮ ᱟᱫᱚ ᱠᱚ ᱵᱚᱸᱜᱟ ᱵᱩᱨᱩᱭᱮᱱ ᱛᱮ ᱟᱫᱚ ᱫᱟᱨᱮ ᱢᱟᱜ ᱠᱚ ᱪᱟᱞᱟᱣ ᱮᱱᱟ᱾ ᱟᱪᱪᱷᱟ᱾ ᱜᱟᱹᱰᱤ ᱠᱚ ᱤᱫᱤ ᱠᱮᱫᱟ, ᱥᱟᱜᱟᱲ ᱜᱟᱹᱰᱤ᱾ ᱚᱱᱟ ᱜᱟᱹᱰᱤ ᱛᱮ ᱵᱩᱡᱷᱟᱹᱣ ᱠᱟᱛᱮ ᱵᱚᱱ ᱟᱹᱜᱩᱭᱟ᱾ ᱢᱟᱱᱮ ᱟᱵᱚ ᱞᱮᱠᱟ ᱥᱮᱫᱟᱭ ᱦᱚᱲ ᱫᱚ ᱡᱮ ᱛᱮᱦᱮᱧᱟᱜ ᱠᱟᱹᱢᱤᱧ ᱜᱟᱯᱟᱭᱟ, ᱚᱱᱠᱟ ᱫᱚ ᱵᱟᱝ᱾ ᱫᱟᱨᱮ ᱢᱟᱜ ᱞᱟᱹᱠᱛᱤ ᱯᱟᱲᱟᱣ ᱟᱠᱟᱱᱟ, ᱵᱚᱸᱜᱟ ᱵᱩᱨᱩ ᱠᱮᱫᱟᱭ ᱥᱮᱛᱟᱜ ᱨᱮ, ᱪᱚᱞᱚ ᱵᱚᱱ ᱫᱟᱨᱮ ᱢᱟᱜ᱾ ᱫᱟᱨᱮ ᱢᱟᱜ, ᱦᱮᱸ᱾ ᱵᱤᱨ ᱠᱚ ᱵᱚᱞᱚᱭᱮᱱᱟ, ᱫᱟᱨᱮ ᱠᱚ ᱢᱟᱜ ᱠᱮᱫᱟ, ᱜᱟᱹᱰᱤ ᱠᱚ ᱵᱩᱡᱷᱟᱹᱣ ᱠᱮᱫᱟ᱾ ᱟᱫᱚ ᱱᱟᱦᱟᱜ ᱩᱱᱠᱩ ᱡᱟᱦᱟᱸᱭ ᱰᱟᱝᱨᱟ ᱠᱟᱰᱟ ᱠᱚ ᱤᱫᱤ ᱟᱠᱟᱫ ᱠᱚᱣᱟ, ᱩᱱᱠᱩᱣᱟᱜ ᱢᱤᱫᱴᱟᱝ ᱢᱟᱨᱟᱝ ᱵᱩᱨᱩ ᱴᱷᱮᱱ ᱟᱨᱡᱤ ᱛᱟᱦᱮᱸ ᱠᱟᱱᱟ ᱟᱹᱰᱤ ᱫᱤᱱ ᱠᱷᱚᱱ᱾ ᱪᱮᱫ ᱟᱪᱪᱷᱟ᱾ ᱟᱨᱡᱤ ᱛᱟᱦᱮᱸ ᱠᱟᱱᱟ? ᱡᱮ ᱟᱞᱮ ᱢᱟ ᱢᱟᱹᱱᱢᱤᱭᱟᱜ ᱟᱹᱥᱩᱞ ᱞᱟᱹᱜᱤᱫ ᱛᱮ ᱱᱚᱜᱼᱚᱭ ᱥᱤᱧ ᱧᱤᱫᱟᱹ ᱞᱮ ᱠᱷᱟᱴᱟᱜ ᱠᱟᱱᱟ᱾ ᱛᱚ ᱡᱟᱦᱟᱸ ᱞᱮᱠᱟ ᱞᱮ ᱠᱷᱟᱴᱟᱜ ᱠᱟᱱᱟ, ᱚᱱᱠᱟ ᱫᱚ ᱵᱟᱠᱚ ᱡᱚᱛᱱᱚᱭᱮᱫ ᱞᱮᱭᱟ᱾ ᱵᱟᱠᱚ ᱥᱮᱵᱟᱭᱮᱫ ᱞᱮᱭᱟ ᱩᱱᱠᱩ ᱫᱚ᱾ ᱵᱟᱠᱚ ᱡᱚᱛᱱᱚᱭᱮᱫ ᱞᱮᱭᱟ᱾ ᱟᱪᱪᱷᱟ, ᱡᱚᱢ ᱦᱚᱸ ᱟᱪᱪᱷᱟ᱾ ᱵᱟᱠᱚ ᱮᱢᱟ ᱞᱮᱭᱟ ᱟᱨ ᱠᱚ ᱫᱟᱞ ᱞᱮᱭᱟ ᱫᱚᱢᱮ᱾ ᱟᱞᱮ ᱫᱚ ᱵᱟᱞᱮ ᱛᱟᱦᱮᱱᱟ, ᱢᱟᱹᱱᱢᱤ ᱵᱟᱞᱮ ᱟᱹᱥᱩᱞ ᱠᱚᱣᱟ᱾ ᱟᱫᱚ ᱩᱱᱨᱮ ᱢᱟᱨᱟᱝ ᱵᱩᱨᱩ ᱟᱨ ᱴᱷᱟᱹᱠᱩᱨ ᱠᱤᱱ ᱜᱟᱞᱢᱟᱨᱟᱣ ᱠᱮᱫᱟ ᱡᱮ ᱰᱟᱝᱨᱟ ᱠᱟᱲᱟ ᱡᱩᱫᱤ ᱱᱚᱣᱟ ᱠᱟᱛᱷᱟ ᱞᱟᱝ ᱵᱟᱛᱟᱣᱟ, ᱢᱟᱹᱱᱢᱤ ᱴᱷᱮᱱ ᱠᱷᱚᱱ ᱞᱟᱝ ᱥᱟᱦᱟ ᱠᱚᱣᱟ, ᱛᱟᱦᱚᱞᱮ ᱢᱟᱹᱱᱢᱤ ᱫᱚᱠᱚ ᱜᱩᱡᱩᱜᱼᱟ ᱛᱚ ᱨᱮᱸᱜᱮᱡ ᱛᱮ᱾ ᱛᱟᱦᱚᱞᱮ ᱢᱟᱹᱱᱢᱤ ᱜᱮ ᱢᱮᱛᱟ ᱠᱚ ᱦᱩᱭᱩᱜᱼᱟ ᱡᱮ, "ᱵᱟᱝ, ᱟᱯᱮ ᱫᱚ ᱰᱟᱝᱨᱟ ᱠᱟᱲᱟ ᱡᱚᱛᱱᱚ ᱠᱚᱯᱮ᱾" ᱟᱫᱚ ᱢᱟᱹᱱᱢᱤ, "ᱦᱮᱸ, ᱡᱚᱛᱱᱚ ᱠᱚᱣᱟᱞᱮ, ᱦᱮᱸ, ᱡᱚᱛᱱᱚ ᱠᱚᱣᱟᱞᱮ," ᱢᱮᱱᱠᱷᱟᱱ ᱵᱟᱠᱚ ᱡᱚᱛᱱᱚ ᱠᱚᱣᱟ᱾ ᱟᱪᱪᱷᱟ, ᱟᱪᱪᱷᱟ᱾ ᱟᱫᱚ ᱡᱟᱦᱟᱸ ᱦᱤᱞᱳᱜ ᱢᱟᱜᱽ ᱥᱟᱞᱮ ᱠᱚ ᱵᱚᱸᱜᱟᱭᱮᱱᱟ, ᱡᱟᱦᱟᱸ ᱦᱤᱞᱳᱜ ᱥᱟᱜᱟᱲ ᱜᱟᱹᱰᱤ ᱠᱚ ᱤᱫᱤ ᱠᱮᱫᱟ ᱵᱤᱨ ᱛᱮ, ᱥᱤᱨᱦᱤ ᱡᱷᱟᱱᱴᱤ ᱥᱮᱱᱮᱨ ᱡᱟᱹᱞᱤᱢ ᱠᱚ ᱢᱟᱜ ᱠᱮᱫ ᱛᱮ ᱜᱟᱹᱰᱤ ᱨᱮᱠᱚ ᱵᱩᱡᱟᱹᱣ ᱠᱮᱫᱟ᱾ ᱥᱟᱜᱟᱲ ᱜᱟᱹᱰᱤ ᱨᱮ ᱵᱩᱡᱟᱹᱭ ᱚᱠᱛᱚ ᱨᱮᱜᱮ ᱰᱟᱝᱨᱟ ᱠᱟᱰᱟ ᱫᱚ ᱢᱟᱨᱟᱝ ᱵᱩᱨᱩ ᱠᱚ ᱡᱳᱨ ᱟᱠᱟᱫᱮᱭᱟ ᱡᱮ, "ᱟᱞᱮ ᱫᱚ ᱟᱫᱚ ᱜᱟᱹᱰᱤ ᱵᱟᱞᱮ ᱜᱚᱦᱚᱲᱟ, ᱛᱮᱦᱮᱧ ᱜᱮ ᱟᱞᱮ ᱫᱚᱞᱮ, ᱵᱟᱞᱮ ᱠᱟᱹᱢᱤ ᱛᱟᱠᱚᱣᱟ᱾ ᱵᱟᱞᱮ ᱠᱟᱹᱢᱤ ᱛᱟᱠᱚᱣᱟ᱾" ᱢᱟᱨᱟᱝ ᱵᱩᱨᱩ ᱢᱮᱱᱫᱟ, "ᱥᱟᱹᱨᱤ ᱜᱮᱛᱚ ᱱᱩᱠᱩ ᱢᱟ ᱫᱤᱱ ᱜᱮᱠᱚ ᱮᱲᱮᱧ ᱠᱟᱱᱟ, ᱤᱧ ᱦᱚᱸ᱾ ᱥᱮᱵᱟ ᱠᱚᱣᱟ ᱠᱚ, ᱥᱮᱵᱟ ᱠᱚᱣᱟ ᱠᱚ, ᱵᱟᱠᱚ ᱥᱮᱵᱟᱭᱮᱫ ᱠᱚᱣᱟ᱾ ᱟᱪᱪᱷᱟ᱾ ᱛᱟᱦᱞᱮ ᱛᱮᱦᱮᱧ ᱜᱤᱧ ᱩᱠᱩ ᱞᱮᱠᱚ ᱜᱮ᱾" ᱟᱪᱪᱷᱟ᱾ ᱛᱟᱦᱞᱮ ᱩᱠᱩ ᱠᱮᱫ ᱠᱚᱣᱟᱭ᱾ ᱟᱫᱚ ᱩᱠᱩ ᱠᱮᱫ ᱠᱚ ᱠᱷᱟᱱᱮ ᱜᱟᱹᱰᱤ ᱢᱟᱠᱚ ᱵᱩᱡᱟᱹᱣ ᱟᱠᱟᱫ᱾ ᱢᱟ ᱟᱫᱚ ᱪᱤᱠᱟᱹᱛᱮᱢ ᱟᱹᱜᱩᱭᱟ? ᱛᱟᱦᱞᱮ ᱩᱱᱨᱮ ᱟᱫᱚ ᱢᱟᱹᱱᱢᱤ ᱛᱮᱜᱮ ᱠᱚ ᱜᱚᱦᱚᱲ ᱟᱹᱜᱩ ᱠᱮᱫᱟ᱾ ᱟᱪᱪᱷᱟ᱾ ᱟᱫᱚ ᱢᱟᱹᱱᱢᱤ ᱛᱮᱜᱮ ᱡᱚᱠᱷᱚᱱ ᱠᱚ ᱜᱚᱦᱚᱲ ᱟᱹᱜᱩ ᱠᱮᱫᱟ, ᱟᱵᱚ ᱫᱚᱵᱚᱱ ᱵᱟᱰᱟᱭᱟ, ᱥᱮᱸᱫᱽᱨᱟ ᱠᱟᱨᱠᱟ ᱠᱚᱨᱮ ᱟᱸᱡᱚᱢ ᱠᱟᱜ ᱜᱮᱭᱟ ᱥᱮ ᱵᱤᱨ ᱥᱮᱨᱮᱧ? ᱵᱤᱨ ᱥᱮᱨᱮᱧ ᱢᱟᱱᱮ ᱪᱮᱫ? ᱞᱟᱡᱟ ᱯᱟᱠᱟᱲ ᱥᱮᱨᱮᱧ᱾ ᱛᱟᱨ ᱢᱟᱱᱮ ᱵᱤᱨ ᱨᱮᱫᱚ ᱚᱱᱟ ᱵᱟᱝ ᱜᱟᱱᱚᱜᱼᱟ, ᱜᱟᱱᱚᱜᱼᱟ ᱡᱷᱚᱛᱚ ᱪᱟᱞᱟᱜᱼᱟ᱾ ᱵᱤᱨ ᱨᱮᱫᱚ ᱵᱤᱨ ᱨᱮᱫᱚ᱾ ᱦᱳᱭ᱾ ᱟᱨ ᱵᱤᱨ ᱨᱮᱫᱚ ᱚᱱᱠᱟᱱ ᱵᱚᱸᱜᱟ ᱵᱩᱨᱩ ᱢᱮᱱᱟᱜ ᱠᱚᱣᱟ᱾ ᱟᱫᱚ ᱢᱟᱹᱱᱢᱤ ᱛᱮ ᱡᱚᱠᱷᱚᱱ ᱥᱟᱜᱟᱲ ᱜᱟᱹᱰᱤ ᱠᱚ ᱜᱚᱦᱚᱲ ᱟᱹᱜᱩᱭᱮᱫᱟ, ᱰᱟᱝᱨᱟ ᱢᱟ ᱦᱟᱸᱜ ᱢᱟᱨᱟᱝ ᱵᱩᱨᱩ ᱜᱮ ᱪᱷᱟᱱ ᱟᱠᱟᱫ ᱠᱚᱣᱟᱭ᱾ ᱩᱠᱩ ᱟᱠᱟᱫ ᱠᱚᱣᱟᱭ᱾ ᱛᱟᱦᱞᱮ ᱚᱸᱰᱮ ᱢᱟᱨᱟᱝ ᱵᱩᱨᱩ ᱵᱟᱭ ᱛᱤᱸᱜᱩᱱ ᱠᱟᱱᱟ᱾ ᱢᱟᱱᱮ ᱵᱟᱭ ᱥᱟᱯᱳᱨᱴᱮᱫ ᱠᱚᱣᱟ ᱢᱟᱹᱱᱢᱤ᱾ ᱛᱟᱦᱞᱮ ᱩᱱ ᱥᱚᱢᱚᱭ ᱩᱱᱠᱩ ᱵᱟᱹᱲᱤᱡ ᱵᱚᱸᱜᱟ ᱦᱚᱸ ᱚᱱᱟ ᱤᱭᱟᱹ ᱠᱚ ᱜᱩᱜᱩ ᱡᱷᱟᱢᱯᱟ ᱟᱠᱟᱱᱟ ᱥᱟᱜᱟᱲ ᱜᱟᱹᱰᱤ ᱨᱮ᱾ ᱟᱪᱪᱷᱟ, ᱟᱪᱪᱷᱟ᱾ ᱢᱟᱨᱟᱝ ᱵᱩᱨᱩ ᱡᱩᱫᱤ ᱛᱟᱦᱮᱸ ᱠᱚᱜᱼᱟ, ᱩᱱᱠᱩ ᱛᱟᱦᱞᱮ ᱢᱟᱱᱟ ᱠᱮᱠᱚᱣᱟᱭ᱾ ᱥᱟᱢᱟᱱᱚᱢ ᱠᱟᱹᱯᱤ ᱛᱮ ᱞᱟᱜᱟ ᱠᱮᱠᱚᱣᱟᱭ᱾ ᱠᱤᱱᱛᱩ ᱢᱟᱨᱟᱝ ᱵᱩᱨᱩ ᱜᱮᱛᱚ ᱵᱟᱭ ᱛᱤᱸᱜᱩᱱ ᱠᱟᱱᱟ᱾ ᱢᱟᱹᱱᱢᱤᱭᱟᱜ ᱵᱟᱹᱲᱤᱡ ᱠᱟᱹᱢᱤ ᱠᱷᱟᱹᱛᱤᱨ᱾ ᱦᱳᱭ, ᱦᱳᱭ᱾ ᱛᱟᱦᱞᱮ ᱩᱱᱠᱩ ᱵᱟᱹᱲᱤᱡ ᱵᱚᱸᱜᱟ, ᱡᱟᱦᱟᱸ ᱵᱤᱨ ᱵᱚᱸᱜᱟ, ᱩᱱᱠᱩ ᱡᱟᱦᱟᱸᱭ ᱵᱮᱨᱮᱞ ᱤᱥᱤᱱ ᱠᱚ ᱨᱚᱲᱟ, ᱥᱟᱵᱟᱜ ᱥᱤᱲᱤᱡ ᱠᱚ ᱵᱮᱵᱚᱦᱟᱨᱟ, ᱩᱱᱠᱩ ᱵᱤᱨ ᱵᱚᱸᱜᱟ ᱚᱱᱟ ᱜᱟᱹᱰᱤ ᱨᱮᱠᱚ ᱡᱷᱟᱢᱯᱟ ᱟᱠᱟᱱᱟ᱾ ᱟᱫᱚ ᱚᱱᱮ ᱚᱱᱟ ᱠᱟᱨᱚᱱ ᱛᱮᱜᱮ ᱚᱱᱟ ᱥᱟᱜᱟᱲ ᱜᱟᱹᱰᱤ ᱫᱚ ᱟᱹᱲᱤᱥ ᱜᱮ ᱥᱟᱰᱮᱭᱮᱱᱟ᱾ ᱟᱫᱚ ᱚᱱᱮ ᱚᱱᱟ ᱠᱟᱨᱚᱱ ᱛᱮᱜᱮ ᱱᱤᱛᱚᱜ ᱟᱵᱚ ᱢᱟᱜᱽ ᱥᱟᱞᱮ ᱨᱮ ᱢᱟᱹᱱᱢᱤ ᱛᱮᱜᱮ ᱥᱟᱜᱟᱲ ᱜᱟᱹᱰᱤ ᱵᱚᱱ ᱜᱚᱦᱚᱲ ᱟᱹᱜᱩᱭᱮᱫᱟ᱾ ᱟᱪᱪᱷᱟ, ᱟᱪᱪᱷᱟ᱾ ᱟᱨ ᱚᱱᱟ ᱠᱟᱨᱚᱱ ᱛᱮᱜᱮ ᱚᱱᱟ ᱥᱟᱜᱟᱲ ᱜᱟᱹᱰᱤ ᱫᱚ ᱚᱱᱮ ᱚᱱᱠᱟ ᱵᱮᱵᱟᱹᱲᱤᱡ ᱟᱲᱟᱝ ᱛᱮ ᱥᱟᱰᱮᱭᱟ᱾ ᱟᱫᱚ ᱚᱱᱠᱟ ᱞᱮᱠᱟ ᱛᱮᱦᱚᱸ ᱧᱮᱞᱚᱜ ᱠᱟᱱᱟ, ᱛᱟᱦᱚᱞᱮ ᱡᱚᱠᱷᱚᱱ ᱠᱷᱟᱱ ᱜᱮ ᱰᱟᱝᱨᱤ ᱠᱟᱰᱟ ᱠᱚ ᱪᱷᱟᱱ ᱮᱫᱟ, ᱛᱟᱦᱚᱞᱮ ᱚᱠᱚᱭ ᱚᱠᱚᱭ ᱱᱟᱭᱠᱮ ᱵᱟᱵᱟ ᱫᱚ ᱚᱸᱰᱮ ᱜᱮ ᱟᱫᱚ ᱵᱚᱸᱜᱟ ᱵᱩᱨᱩ ᱠᱮᱫᱟ ᱠᱚ᱾ ᱚᱱᱟᱛᱮ ᱢᱟᱜᱽ ᱫᱚ ᱡᱟᱦᱮᱨ ᱨᱮ ᱵᱟᱝ ᱵᱚᱸᱜᱟ ᱨᱮᱱᱟᱜ ᱟᱨ ᱢᱤᱫᱴᱟᱝ ᱡᱩᱠᱛᱤ ᱧᱮᱞ ᱧᱟᱢᱚᱜ ᱠᱟᱱᱟ᱾ ᱢᱟᱱᱮ ᱡᱟᱦᱮᱨ ᱠᱷᱚᱱ ᱫᱚ ᱵᱟᱦᱨᱮ ᱨᱮᱜᱮ᱾ ᱦᱳᱭ, ᱡᱮᱦᱮᱛᱩ ᱚᱱᱮ ᱦᱟᱸᱜ ᱰᱟᱝᱨᱟ ᱠᱟᱰᱟ ᱠᱚ ᱪᱷᱟᱱ ᱮᱱᱟ, ᱛᱟᱦᱚᱞᱮ ᱚᱱᱟᱛᱮ ᱱᱤᱛᱚᱜ ᱵᱚᱱ ᱧᱮᱞᱟ ᱡᱩᱫᱤ, ᱟᱞᱟᱝ ᱡᱟᱦᱟᱸ ᱞᱟᱝ ᱜᱟᱞᱢᱟᱨᱟᱜ ᱠᱟᱱᱟ ᱥᱤᱞᱫᱟᱹ ᱫᱤᱥᱚᱢ, ᱦᱳᱭ᱾ ᱥᱤᱞᱫᱟᱹ ᱫᱤᱥᱚᱢ ᱨᱮᱫᱚ ᱵᱮᱥᱤᱨ ᱵᱷᱟᱜᱽ ᱡᱟᱭᱜᱟ ᱨᱮᱜᱮ ᱥᱚᱦᱨᱟᱭ ᱨᱮ ᱜᱚᱴ ᱯᱩᱡᱟᱹ ᱵᱟᱹᱱᱩᱜᱼᱟ, ᱜᱚᱴ ᱵᱚᱸᱜᱟ ᱵᱟᱹᱱᱩᱜᱼᱟ᱾ ᱟᱪᱪᱷᱟ᱾ ᱢᱟᱜᱽ ᱟᱨ ᱜᱚᱴ ᱢᱤᱫ ᱫᱷᱟᱣ ᱛᱮᱠᱚ ᱵᱚᱸᱜᱟᱜ ᱠᱟᱱᱟ᱾ ᱦᱮᱸ, ᱵᱚᱸᱜᱟᱜ ᱠᱟᱱ ᱜᱮᱭᱟ ᱠᱚ᱾ ᱢᱟᱜᱽ ᱟᱨ ᱜᱚᱴ᱾ ᱟᱫᱚ ᱚᱱᱟᱛᱮ ᱯᱟᱹᱦᱤᱞ ᱫᱚ ᱵᱟᱨᱭᱟ ᱠᱟᱛᱮ ᱥᱤᱢ ᱠᱚ ᱥᱟᱵ ᱠᱚ ᱛᱟᱦᱮᱸᱫ᱾ ᱢᱤᱫ ᱫᱷᱟᱣ ᱦᱩᱭᱱᱟ ᱢᱟᱜᱽ ᱥᱟᱞᱮ, ᱛᱟᱨᱯᱚᱨᱮ ᱦᱩᱭᱱᱟ ᱜᱚᱴ ᱥᱟᱞᱮ᱾ ᱛᱟᱦᱞᱮ ᱱᱚᱰᱮ ᱢᱤᱫᱴᱟᱝ ᱯᱚᱲᱛᱟᱜ ᱠᱟᱱᱟ ᱪᱮᱫ ᱞᱮᱠᱟ? ᱚᱱᱮ ᱡᱮ ᱰᱟᱝᱨᱟ ᱠᱟᱰᱟ ᱠᱚ ᱪᱷᱟᱱ ᱮᱱ ᱛᱮ ᱚᱱᱟᱛᱮ ᱜᱚᱴ ᱴᱟᱺᱰᱤ ᱨᱮᱜᱮ ᱠᱚ ᱵᱚᱸᱜᱟᱭᱮᱱᱟ, ᱫᱮ ᱢᱟ ᱧᱟᱢ ᱠᱟᱠᱚ ᱛᱟᱞᱮ ᱯᱮ ᱰᱟᱝᱨᱟ ᱠᱟᱰᱟ᱾ ᱛᱟᱦᱞᱮ ᱚᱱᱠᱟ ᱨᱮᱠᱚ ᱵᱩᱡᱷᱟᱹᱜ ᱠᱟᱱᱟ ᱚᱸᱰᱮ ᱡᱟᱦᱮᱨ ᱠᱷᱚᱱ ᱫᱚ ᱪᱷᱟᱰᱟ ᱨᱮᱜᱮ ᱴᱷᱤᱠᱟ᱾ ᱟᱫᱚ ᱚᱱᱠᱟ ᱞᱮᱠᱟ ᱛᱮᱜᱮ ᱧᱮᱞ ᱢᱮ ᱱᱤᱛᱚᱜ ᱩᱛᱛᱚᱨ ᱱᱟᱠᱷᱟ ᱨᱮ ᱢᱟᱱᱮ ᱥᱟᱠᱨᱟᱛ ᱨᱮᱜᱮ ᱠᱚ ᱢᱟᱜᱽ ᱵᱚᱸᱜᱟ ᱠᱚ ᱥᱚᱦᱨᱟᱭᱚᱜ ᱠᱟᱱᱟ᱾ ᱛᱟᱦᱞᱮ ᱚᱱᱛᱮ ᱫᱚ ᱯᱚᱲᱛᱟᱜ ᱠᱟᱱᱟ᱾ ᱛᱟᱦᱞᱮ ᱱᱚᱜᱼᱚᱭ ᱡᱮ ᱰᱟᱝᱨᱟ ᱠᱟᱰᱟ ᱠᱚ ᱪᱷᱟᱱ ᱮᱱᱛᱮ ᱥᱟᱜᱟᱲ ᱜᱟᱹᱰᱤ ᱵᱚᱱ ᱜᱚᱦᱚᱲ ᱟᱹᱜᱩ ᱠᱮᱫᱟ, ᱱᱚᱣᱟ ᱢᱟᱜᱽ ᱥᱟᱞᱮ ᱨᱮᱱᱟᱜ ᱢᱤᱫᱴᱟᱝ ᱦᱟᱹᱴᱤᱧ ᱠᱟᱱᱟ, ᱯᱟᱴ ᱠᱟᱱᱟ᱾ ᱟᱪᱪᱷᱟ᱾ ᱛᱟᱦᱞᱮ ᱪᱮᱫ ᱠᱷᱟᱹᱛᱤᱨ ᱥᱟᱜᱟᱲ ᱜᱟᱹᱰᱤ ᱵᱮᱵᱟᱹᱲᱤᱡ ᱥᱟᱰᱮ ᱞᱮᱱᱟ, ᱚᱱᱟ ᱦᱚᱸᱵᱚᱱ ᱵᱩᱡᱷᱟᱹᱣ ᱧᱟᱢ ᱠᱮᱫᱟ᱾ ᱵᱟᱹᱲᱤᱡ ᱵᱚᱸᱜᱟ ᱠᱚ ᱡᱷᱟᱢᱯᱟ ᱞᱮᱱᱟ᱾ ᱪᱮᱫᱟᱜ ᱵᱟᱹᱲᱤᱡ ᱵᱚᱸᱜᱟ ᱠᱚ ᱡᱷᱟᱢᱯᱟᱭᱮᱱᱟ? ᱢᱟᱨᱟᱝ ᱵᱩᱨᱩ ᱵᱟᱭ ᱛᱤᱸᱜᱩᱱ ᱠᱟᱱᱟ᱾ ᱪᱮᱫᱟᱜ ᱵᱟᱭ ᱛᱤᱸᱜᱩᱱ ᱠᱟᱱᱟ? ᱢᱟᱹᱱᱢᱤ ᱵᱚᱱ ᱮᱲᱮ ᱠᱟᱫᱮᱭᱟ ᱡᱮ ᱰᱟᱝᱨᱟ ᱠᱟᱰᱟ ᱞᱮ ᱡᱚᱛᱱᱚ ᱠᱚᱣᱟ, ᱮᱱᱠᱷᱟᱱ ᱵᱟᱠᱚ ᱡᱚᱛᱱᱚ ᱟᱠᱟᱫ ᱠᱚᱣᱟ᱾ ᱦᱳᱭ᱾ ᱚᱱᱮ ᱚᱱᱟ ᱛᱮᱜᱮ ᱢᱟᱹᱱᱢᱤ ᱛᱮᱜᱮ ᱥᱟᱜᱟᱲ ᱜᱟᱹᱰᱤ ᱵᱚᱱ ᱜᱚᱦᱚᱲ ᱟᱹᱜᱩ ᱠᱮᱫᱟ᱾ ᱟᱪᱪᱷᱟ, ᱟᱪᱪᱷᱟ᱾ ᱱᱚᱣᱟ ᱦᱩᱭᱩᱜ ᱠᱟᱱᱟ ᱚᱱᱟ ᱢᱟᱜᱽ ᱥᱟᱞᱮ ᱨᱮᱱᱟᱜ ᱛᱮᱛᱮᱫ᱾ ᱟᱫᱚ ᱱᱤᱛᱚᱜ ᱠᱟᱹᱡ ᱵᱟᱠᱷᱮᱲ ᱨᱮᱱᱟᱜ ᱠᱟᱛᱷᱟᱢ ᱞᱟᱹᱭᱮᱫ ᱛᱟᱦᱮᱸᱫ᱾ ᱦᱳᱭ, ᱟᱫᱚ ᱚᱱᱟ ᱞᱟᱹᱭᱮᱫ ᱚᱱᱟ ᱡᱟᱦᱟᱸ ᱠᱚ ᱵᱚᱸᱜᱟᱜ ᱠᱟᱱᱟ, ᱟᱫᱚ ᱵᱟᱠᱷᱮᱲ ᱫᱚ ᱦᱟᱸᱜ ᱢᱤᱫᱴᱟᱝ ᱛᱟᱵᱚᱱ ᱵᱚᱸᱜᱟ ᱫᱚ ᱢᱟᱨᱟᱝ ᱵᱩᱨᱩ, ᱦᱳᱭ᱾ ᱢᱤᱫᱴᱟᱝ ᱛᱟᱵᱚᱱ ᱡᱟᱦᱮᱨ ᱮᱨᱟ, ᱟᱨ ᱢᱤᱫ ᱫᱚ ᱢᱚᱬᱮ ᱠᱚ ᱛᱩᱨᱩᱭ ᱠᱚ᱾ ᱟᱨ ᱛᱟᱭᱚᱢ ᱛᱮ ᱱᱟᱦᱟᱜ ᱥᱤᱢᱟᱹ ᱥᱟᱹᱲᱤ, ᱦᱳᱭ᱾ ᱡᱟᱦᱟᱸᱭ ᱦᱮᱸᱫᱮ ᱥᱤᱢ᱾ ᱟᱫᱚ ᱢᱟᱜᱽ ᱥᱟᱞᱮ ᱨᱮ ᱡᱚᱠᱷᱚᱱ ᱢᱟᱨᱟᱝ ᱵᱩᱨᱩ ᱵᱚᱱ ᱥᱮᱵᱟᱭᱮ ᱠᱟᱱᱟ, ᱯᱳᱸᱰ ᱥᱟᱹᱲᱤ ᱵᱚᱱ ᱥᱟᱢᱟᱭᱮ ᱠᱟᱱᱟ, ᱩᱱ ᱠᱚ ᱵᱟᱠᱷᱮᱲᱟ ᱡᱮ, "ᱢᱟ ᱜᱚᱸᱥᱟᱭ ᱢᱟᱨᱟᱝ ᱵᱩᱨᱩ, ᱱᱚᱜᱼᱚᱭ ᱢᱟᱜᱽ ᱥᱟᱞᱮ ᱧᱩᱛᱩᱢ ᱛᱮ ᱵᱟᱞᱮ ᱥᱤᱢ ᱵᱟᱞᱮ ᱠᱷᱚᱫᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱟᱢ, ᱪᱟᱞᱟ ᱠᱟᱜ ᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱟᱣᱟ ᱥᱮᱨᱢᱟ ᱵᱚᱞᱚᱱ ᱠᱟᱱ ᱡᱚᱦᱚᱱ ᱠᱟᱱ, ᱥᱟᱨ ᱠᱟᱜ ᱟᱢ ᱥᱟᱹᱜᱩᱱ ᱠᱟᱜ ᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱱᱟᱣᱟ ᱥᱮᱨᱢᱟ ᱵᱚᱞᱚᱱ ᱠᱟᱱ ᱡᱚᱦᱚᱱ ᱠᱟᱱ, ᱢᱟᱱᱮ ᱵᱚᱞᱚᱱ ᱞᱟᱹᱜᱤᱫᱚᱜ ᱠᱟᱱᱟ, ᱚᱱᱟ ᱥᱟᱨ ᱠᱚᱜ ᱥᱟᱹᱜᱩᱱ ᱠᱚᱜ ᱢᱟ, ᱚᱱᱟ ᱵᱚᱱ ᱵᱟᱠᱷᱮᱲ ᱠᱮᱫᱟ᱾ ᱟᱪᱪᱷᱟ᱾ ᱟᱨ ᱪᱮᱫ ᱵᱚᱱ ᱵᱟᱠᱷᱮᱲᱟ? ᱡᱮ ᱵᱤᱨ ᱨᱮ ᱵᱩᱨᱩ ᱨᱮ ᱥᱮᱸᱫᱽᱨᱟᱭᱟᱞᱮ ᱠᱟᱨᱠᱟᱭᱟᱞᱮ, ᱞᱚᱴᱚ ᱡᱟᱹᱱᱩᱢ ᱠᱟᱲᱠᱤ ᱡᱟᱹᱱᱩᱢ, ᱞᱮᱱ ᱠᱟᱜ ᱟᱢ, ᱛᱮᱱ ᱠᱟᱜ ᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱦᱮᱸ᱾ ᱠᱟᱨᱚᱱ ᱱᱟᱦᱟᱜ ᱵᱤᱨ ᱵᱚᱱ ᱵᱚᱞᱚᱱ ᱠᱟᱱ ᱫᱚ ᱦᱟᱸᱜ᱾ ᱦᱳᱭ, ᱦᱳᱭ᱾ ᱥᱟᱜᱟᱫᱟᱞᱮ, ᱥᱟᱹᱣᱲᱤᱭᱟᱞᱮ, ᱥᱮᱱᱮᱨᱟᱞᱮ, ᱡᱟᱹᱞᱤᱢᱟᱞᱮ, ᱞᱟᱲ ᱠᱚ, ᱞᱮᱧ ᱠᱚ, ᱞᱮᱱ ᱠᱟᱠᱚᱢ, ᱛᱮᱱ ᱠᱟᱠᱚᱢ ᱜᱚᱸᱥᱟᱭ, ᱛᱚᱞ ᱠᱟᱠᱚᱢ, ᱪᱷᱟᱸᱫᱟ ᱠᱟᱠᱚᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱚᱱᱮ ᱵᱚᱱ ᱥᱮᱱᱮᱨ ᱡᱟᱹᱞᱤᱢ ᱫᱚ ᱦᱟᱸᱜ, ᱦᱳᱭ, ᱦᱳᱭ᱾ ᱚᱱᱟ ᱛᱮ ᱵᱚᱱ ᱵᱟᱠᱷᱮᱲ ᱮᱫᱟ᱾ ᱟᱨ ᱪᱮᱫ ᱵᱚᱱ ᱵᱟᱠᱷᱮᱲᱟ? ᱡᱮ ᱦᱚᱭ ᱫᱟᱜ ᱦᱩᱫᱩᱲ ᱫᱟᱜ, ᱦᱟᱠᱨᱟᱣ ᱟᱹᱜᱩ, ᱰᱟᱠᱨᱟᱣ ᱟᱹᱜᱩᱭᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱵᱤᱨ ᱨᱮ ᱵᱩᱨᱩ ᱨᱮ ᱥᱟᱨᱡᱚᱢ ᱠᱚ ᱢᱟᱛᱠᱚᱢ ᱠᱚ ᱜᱮᱞᱮ ᱠᱚ ᱵᱟᱦᱟ ᱠᱚᱜ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟᱱᱮ ᱚᱱᱟ ᱠᱚᱦᱚᱸ ᱵᱟᱦᱟᱜ ᱢᱟ, ᱱᱤᱛᱚᱜ ᱢᱟ ᱥᱟᱠᱟᱢ ᱧᱩᱨ ᱠᱟᱛᱮ ᱯᱟᱹᱰᱩ ᱠᱟᱱᱟ ᱥᱮ, ᱚᱱᱟ ᱵᱟᱦᱟᱜ ᱢᱟ, ᱚᱱᱟ ᱵᱚᱱ ᱵᱟᱠᱷᱮᱲ ᱮᱫᱟ, ᱦᱚᱭ ᱫᱟᱜ ᱦᱤᱡᱩᱜ ᱢᱟ᱾ ᱵᱤᱨ ᱨᱮ ᱵᱩᱨᱩ ᱨᱮ ᱥᱮᱸᱫᱽᱨᱟᱭᱟᱞᱮ, ᱠᱟᱨᱠᱟᱭᱟᱞᱮ, ᱥᱟᱹᱞ ᱠᱚ ᱥᱟᱨᱟᱢ ᱠᱚ ᱞᱟᱜᱟ ᱟᱹᱜᱩ, ᱡᱷᱚᱲᱟ ᱟᱹᱜᱩ ᱠᱚᱣᱟ ᱯᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱞᱟᱡ ᱦᱟᱹᱥᱩ, ᱵᱚᱦᱚᱜ ᱦᱟᱹᱥᱩ, ᱛᱚᱦᱚᱫ ᱦᱟᱲᱦᱟᱫ ᱟᱞᱚᱯᱮ ᱥᱤᱨᱡᱟᱹᱣ ᱦᱚᱪᱚ, ᱟᱞᱚᱯᱮ ᱵᱤᱨᱡᱟᱹᱣ ᱦᱚᱪᱚ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱯᱮᱲᱟ ᱠᱚ ᱯᱟᱹᱦᱲᱟᱹ ᱠᱚ, ᱢᱟᱱᱮ ᱱᱟᱣᱟ ᱯᱮᱲᱟ ᱠᱚ ᱦᱟᱨᱟ ᱟᱠᱟᱱᱟ ᱛᱚ, ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱦᱟᱨᱟ ᱟᱠᱟᱱ ᱛᱟᱞᱮᱭᱟ, ᱯᱮᱲᱟ ᱠᱚ ᱯᱟᱹᱦᱲᱟᱹ ᱠᱚ ᱦᱤᱡᱩᱜ ᱟᱠᱚ, ᱥᱮᱱᱚᱜ ᱟᱠᱚ, ᱦᱚᱨ ᱟᱠᱚᱣᱟᱢ, ᱰᱟᱦᱟᱨ ᱟᱠᱚᱣᱟᱢ, ᱥᱟᱨ ᱟᱠᱚᱣᱟᱢ, ᱥᱟᱹᱜᱩᱱ ᱟᱠᱚᱣᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟᱱᱮ ᱯᱮᱲᱟ ᱠᱚ ᱦᱤᱡᱩᱜ ᱢᱟ, ᱚᱱᱟ ᱨᱮᱱᱟᱜ ᱦᱚᱸᱵᱚᱱ ᱵᱟᱠᱷᱮᱲᱟᱜ ᱠᱟᱱᱟ᱾ ᱨᱳᱜᱟᱜ ᱵᱤᱜᱤᱱᱟᱜ ᱜᱚᱜ ᱜᱤᱰᱤ ᱵᱷᱟᱹᱨᱭᱟᱹ ᱜᱤᱰᱤ ᱠᱟᱜ ᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱨᱟᱺᱰᱤ ᱮᱨᱟ ᱦᱮᱢᱮ ᱮᱨᱟ ᱩᱭᱩᱝ ᱟᱠᱚ ᱪᱩᱰᱟᱹ ᱠᱚ, ᱦᱟᱸᱠ ᱟᱠᱚᱣᱟᱢ ᱫᱟᱨᱟᱢ ᱟᱠᱚᱣᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱛᱟᱨ ᱢᱟᱱᱮ ᱛᱤᱱᱟᱹᱜ ᱪᱮᱦᱨᱟ ᱵᱟᱠᱷᱮᱲᱚᱜ ᱠᱟᱱᱟ, ᱦᱚᱭ ᱫᱟᱜ ᱦᱩᱫᱩᱲ ᱫᱟᱜ ᱨᱮᱱᱟᱜ, ᱥᱟᱨᱡᱚᱢ ᱢᱟᱛᱠᱚᱢ ᱵᱟᱦᱟᱜ ᱨᱮᱱᱟᱜ, ᱯᱮᱲᱟ ᱯᱟᱹᱦᱲᱟᱹ ᱦᱤᱡᱩᱜ ᱥᱮᱱᱚᱜ ᱨᱮᱱᱟᱜ, ᱵᱤᱨ ᱵᱩᱨᱩ ᱵᱚᱱ ᱥᱮᱸᱫᱽᱨᱟᱭ ᱨᱮᱱᱟᱜ, ᱟᱨ ᱚᱱᱮ ᱥᱮᱱᱮᱨ ᱟᱵᱚᱱ ᱡᱟᱹᱞᱤ ᱟᱵᱚᱱ, ᱚᱱᱟ ᱠᱚ ᱡᱮᱢᱚᱱ ᱚᱱᱮ ᱡᱟᱹᱱᱩᱢ ᱠᱚᱛᱮ ᱟᱞᱚ ᱞᱮ ᱯᱟᱹᱴᱤᱜ ᱢᱟ, ᱚᱱᱮ ᱛᱟᱹᱨᱩᱵ ᱠᱚ ᱟᱞᱚ ᱠᱚ ᱞᱟᱜᱟᱜ ᱢᱟ, ᱚᱱᱟ ᱠᱟᱛᱷᱟ ᱵᱚᱱ ᱞᱟᱹᱭ ᱦᱚᱪᱚᱭᱮᱫᱟ᱾ ᱩᱱᱠᱩ ᱞᱟᱲ ᱠᱚᱞᱮ ᱤᱭᱟᱹ ᱠᱚ, ᱩᱱᱠᱩ ᱞᱟᱲ ᱠᱚ, ᱢᱟᱱᱮ ᱵᱤᱧ ᱠᱚ, ᱩᱱᱠᱩ ᱛᱚᱞ ᱠᱟᱠᱚᱢ ᱪᱷᱟᱸᱫᱟ ᱠᱟᱠᱚᱢ᱾ ᱱᱚᱜᱼᱚ ᱱᱚᱝᱠᱟ ᱵᱚᱱ ᱵᱟᱠᱷᱮᱲᱟ᱾ ᱱᱮᱜᱼᱮ ᱱᱤᱭᱟᱹ ᱜᱮ ᱟᱵᱚᱣᱟᱜ ᱵᱟᱠᱷᱮᱲ ᱫᱚ᱾ ᱟᱪᱪᱷᱟ᱾ ᱟᱫᱚ ᱡᱚᱠᱷᱚᱱ ᱢᱟᱨᱟᱝ ᱵᱩᱨᱩ ᱴᱷᱮᱱ ᱵᱟᱠᱷᱮᱲ ᱫᱟ ᱡᱮ ᱨᱳᱜᱟᱜ ᱵᱤᱜᱤᱱᱟᱜ ᱜᱚᱜ ᱜᱤᱰᱤ ᱵᱷᱟᱹᱨᱭᱟᱹ ᱜᱤᱰᱤ ᱠᱟᱜ ᱟᱢ, ᱡᱟᱦᱮᱨ ᱮᱨᱟ ᱴᱷᱮᱱ ᱫᱚᱢ ᱞᱟᱹᱭᱟ, ᱨᱳᱜᱟᱜ ᱵᱤᱜᱤᱱᱟᱜ ᱡᱚᱜ ᱜᱤᱰᱤ ᱡᱷᱟᱲ ᱜᱤᱰᱤ ᱠᱟᱜ ᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱛᱚᱯᱷᱟᱛ ᱫᱚ ᱤᱱᱟᱹᱜᱮ᱾ ᱟᱪᱪᱷᱟ, ᱟᱪᱪᱷᱟ᱾ ᱟᱨ ᱢᱚᱬᱮ ᱠᱚ ᱛᱩᱨᱩᱭ ᱴᱷᱮᱱ ᱠᱷᱚᱱ ᱫᱚ ᱡᱚᱠᱷᱚᱱ ᱩᱱᱠᱩ ᱦᱚᱸ ᱚᱱᱠᱟ ᱜᱮ ᱜᱚᱜ ᱜᱤᱰᱤ ᱵᱷᱟᱹᱨᱭᱟᱹ ᱜᱤᱰᱤ ᱠᱟᱜ ᱯᱮ᱾ ᱢᱟᱱᱮ ᱚᱠᱚᱭ ᱵᱚᱸᱜᱟ ᱚᱠᱟ ᱞᱮᱠᱟ ᱠᱟᱛᱷᱟ᱾ ᱦᱳᱭ, ᱦᱳᱭ᱾ ᱡᱟᱦᱮᱨ ᱮᱨᱟ ᱛᱚ ᱵᱟᱭ ᱜᱚᱜᱟ, ᱩᱱᱤ ᱫᱚ ᱡᱚᱜ ᱡᱷᱟᱲ ᱜᱤᱰᱤᱭᱟᱭ᱾ ᱦᱳᱭ, ᱡᱚᱜ ᱡᱷᱟᱲ ᱜᱤᱰᱤᱭᱟᱭ᱾ ᱤᱱᱟᱹ ᱜᱮᱠᱚ ᱛᱚᱯᱷᱟᱛ ᱞᱟᱹᱭ ᱦᱩᱭᱩᱜᱼᱟ᱾ ᱟᱨ ᱯᱮᱲᱟ ᱠᱚ ᱡᱮᱢᱚᱱ ᱡᱟᱦᱮᱨ ᱮᱨᱟ ᱴᱷᱮᱱ ᱫᱚ ᱥᱟᱨ ᱟᱠᱚᱣᱟᱢ, ᱥᱟᱹᱜᱩᱱ ᱟᱠᱚᱣᱟᱢ᱾ ᱢᱚᱬᱮ ᱠᱚ ᱛᱩᱨᱩᱭ ᱴᱷᱮᱱ ᱫᱚ ᱥᱩᱭ ᱟᱠᱚᱣᱟ ᱯᱮ, ᱵᱚᱞᱟᱣ ᱟᱠᱚᱣᱟ ᱯᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱛᱟᱨ ᱢᱟᱱᱮ ᱡᱚᱛᱚᱣᱟᱜ ᱜᱮ ᱱᱚᱰᱮ ᱵᱚᱱ ᱵᱟᱠᱷᱮᱲ ᱯᱩᱨᱟᱹᱣᱮᱫᱟ᱾ ᱦᱚᱭ ᱫᱟᱜ ᱠᱚ ᱦᱤᱡᱩᱜ ᱢᱟ, ᱛᱚᱵᱮ ᱛᱚ ᱪᱟᱥ ᱟᱵᱟᱫ ᱦᱩᱭᱩᱜᱼᱟ᱾ ᱛᱚᱵᱮ ᱛᱚ ᱵᱤᱨ ᱵᱩᱨᱩ ᱫᱟᱨᱮ ᱵᱟᱧᱪᱟᱜᱼᱟ᱾ ᱚᱱᱟᱛᱮ ᱥᱟᱨᱡᱚᱢ ᱢᱟᱛᱠᱚᱢ ᱠᱚ ᱜᱮᱞᱮ ᱠᱚᱜ ᱵᱟᱦᱟ ᱠᱚᱜ ᱢᱟ᱾ ᱥᱟᱨᱡᱚᱢ ᱢᱟᱛᱠᱚᱢ ᱠᱚ ᱜᱮᱞᱮ ᱞᱮᱱᱠᱷᱟᱱ, ᱵᱟᱝ ᱞᱮᱱᱠᱷᱟᱱ ᱵᱤᱨ ᱵᱩᱨᱩ ᱡᱚ ᱞᱮᱱᱠᱷᱟᱱ ᱟᱵᱚ ᱡᱚᱢ ᱵᱚᱱ ᱧᱟᱢᱟ᱾ ᱡᱚᱢ ᱵᱚᱱ ᱧᱟᱢᱟ, ᱦᱮᱸ᱾ ᱥᱮᱸᱫᱽᱨᱟ ᱠᱟᱨᱠᱟ ᱨᱮ ᱥᱟᱹᱞ ᱥᱟᱨᱟᱢ ᱠᱚᱞᱮ ᱧᱟᱢ ᱠᱚᱢᱟ᱾ ᱚᱸᱰᱮ ᱡᱟᱹᱱᱩᱢ ᱠᱚᱛᱮ ᱟᱞᱚ ᱞᱮ ᱯᱟᱹᱴᱤᱜ ᱢᱟ, ᱵᱤᱧ ᱠᱤᱫᱤᱧ ᱟᱞᱚ ᱞᱮ ᱧᱟᱢ ᱠᱚᱢᱟ᱾ ᱞᱟᱡ ᱦᱟᱹᱥᱩ ᱟᱞᱚ ᱦᱩᱭᱩᱜ ᱢᱟ, ᱵᱚᱦᱚᱜ ᱦᱟᱹᱥᱩ ᱟᱞᱚ ᱦᱩᱭᱩᱜ ᱢᱟ, ᱱᱚᱣᱟ ᱠᱚ᱾ ᱟᱨᱚ ᱡᱟᱦᱟᱸ ᱨᱮ ᱦᱟᱸᱜ ᱢᱟᱜᱽ ᱟᱨ ᱜᱚᱴ ᱵᱚᱱ ᱵᱚᱸᱜᱟᱜ ᱠᱟᱱᱟ, ᱦᱮᱸ᱾ ᱢᱟᱱᱮ ᱜᱚᱴ ᱢᱟᱱᱮ ᱜᱮᱛᱚ ᱰᱟᱝᱨᱤ ᱠᱟᱰᱟ᱾ ᱦᱳᱭ, ᱦᱳᱭ᱾ ᱚᱸᱰᱮ ᱫᱚ ᱟᱨᱵᱚᱱ ᱢᱮᱥᱟᱜ ᱠᱟᱱᱟ ᱡᱮ, ᱜᱟᱹᱭ ᱠᱚ, ᱠᱟᱰᱟ ᱠᱚ, ᱢᱤᱦᱩ ᱠᱚ, ᱢᱮᱨᱚᱢ ᱠᱚ, ᱥᱤᱧ ᱵᱤᱨ, ᱢᱟᱱ ᱵᱤᱨ, ᱟᱹᱛᱤᱧᱟᱠᱚ, ᱦᱟᱵᱟᱠᱚ, ᱞᱟᱜᱟ ᱟᱹᱜᱩ, ᱟᱹᱭᱩᱨ ᱟᱹᱜᱩ, ᱥᱩᱛᱩᱜ ᱟᱹᱜᱩ ᱠᱚᱣᱟᱢ ᱜᱚᱸᱥᱟᱭ ᱱᱟᱭ ᱵᱟᱲᱮ ᱱᱟᱯᱟᱭ ᱵᱟᱲᱮ ᱜᱚᱸᱥᱟᱭ, ᱦᱳᱲᱮᱫ ᱟᱞᱚ, ᱯᱟᱴᱮᱫ ᱟᱞᱚ, ᱨᱟᱹᱯᱩᱫ ᱟᱞᱚ ᱜᱚᱸᱥᱟᱭ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟᱱᱮ ᱟᱞᱚ ᱠᱚ ᱟᱫᱚᱜ ᱢᱟ, ᱟᱞᱚ ᱠᱚ ᱨᱟᱹᱯᱩᱫᱚᱜ ᱢᱟ, ᱦᱮᱸ᱾ ᱚᱱᱟ ᱠᱚᱦᱚᱸ ᱵᱚᱸᱜᱟ ᱵᱩᱨᱩ ᱴᱷᱮᱱ ᱚᱱᱟ ᱠᱚ ᱵᱟᱠᱷᱮᱲ ᱢᱮᱥᱟᱭᱮᱫᱟ ᱢᱟᱜᱽ ᱥᱟᱞᱮ ᱨᱮᱫᱚ᱾ ᱟᱪᱪᱷᱟ, ᱟᱪᱪᱷᱟ᱾ ᱢᱟᱱᱮ ᱚᱱᱟ ᱫᱚ ᱚᱱᱮ ᱜᱚᱴ ᱡᱟᱦᱟᱸ ᱢᱮᱥᱟᱜ ᱠᱟᱱᱟ ᱥᱮ᱾ ᱦᱮᱸ, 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 ᱦᱮᱸ᱾ ᱟᱨ ᱡᱟᱦᱟᱸ ᱨᱮ ᱥᱚᱦᱨᱟᱭ ᱨᱮ ᱜᱚᱴ ᱠᱚ ᱵᱚᱸᱜᱟᱜ ᱠᱟᱱᱟ, ᱦᱮᱸ᱾ ᱩᱱᱠᱩ ᱫᱚ ᱢᱟᱜᱽ ᱜᱚᱴ ᱫᱚ ᱵᱟᱠᱚ ᱞᱟᱹᱭᱟ, ᱩᱱᱠᱩ ᱫᱚ ᱮᱠᱷᱮᱱ ᱢᱟᱜᱽ ᱜᱮ᱾ ᱮᱠᱷᱮᱱ ᱢᱟᱜᱽ ᱜᱮ ᱩᱱᱠᱩ ᱫᱚ᱾ ᱟᱨ ᱡᱟᱦᱟᱸ ᱨᱮ ᱥᱚᱦᱨᱟᱭ ᱨᱮ ᱜᱚᱴ ᱵᱟᱠᱚ ᱵᱚᱸᱜᱟᱜ ᱠᱟᱱᱟ, ᱦᱮᱸ᱾ ᱩᱱᱠᱩ ᱫᱚ ᱢᱟᱜᱽ ᱥᱟᱞᱮ ᱨᱮᱜᱮ ᱢᱤᱫ ᱫᱷᱟᱣ ᱛᱮ ᱵᱟᱨᱭᱟ ᱥᱟᱞᱮ ᱠᱚ ᱵᱚᱸᱜᱟᱜ ᱠᱟᱱᱟ, ᱢᱟᱜᱽ ᱟᱨ ᱜᱚᱴ᱾ ᱟᱪᱪᱷᱟ, ᱟᱪᱪᱷᱟ᱾ ᱚᱱᱟ ᱠᱚ ᱦᱳᱭ, ᱵᱷᱮᱜᱟᱨ ᱡᱟᱦᱟᱸ ᱵᱩᱡᱷᱟᱹᱜᱼᱟ᱾ ᱩᱛᱛᱚᱨ ᱱᱟᱠᱷᱟᱢ ᱞᱟᱹᱭ ᱠᱮᱜᱼᱟ, ᱚᱸᱰᱮ᱾ ᱦᱳᱭ᱾ ᱵᱟ, ᱟᱵᱚ ᱥᱮᱫ ᱦᱚᱸ ᱱᱚᱣᱟ ᱞᱟᱞᱜᱚᱲ ᱠᱚ, ᱟᱵᱚ ᱥᱤᱞᱫᱟᱹ ᱢᱩᱞᱩᱠ ᱨᱮ, ᱱᱚᱣᱟ ᱠᱤᱥᱴᱩᱯᱩᱨ ᱟᱹᱛᱩ ᱨᱮᱫᱚ ᱥᱚᱦᱨᱟᱭ ᱨᱮ ᱜᱚᱴ ᱠᱚ ᱵᱚᱸᱜᱟᱜ ᱠᱟᱱᱟ᱾ ᱟᱪᱪᱷᱟ᱾ ᱟᱸᱡᱚᱢ ᱟᱠᱟᱫ ᱠᱚᱣᱟᱹᱧ ᱛᱚ᱾ ᱦᱳᱭ, ᱟᱫᱚ ᱚᱱᱟ ᱫᱚ ᱥᱚᱦᱨᱟᱭ ᱨᱮᱱᱟᱜ ᱜᱮ ᱠᱟᱱᱟ, ᱠᱤᱱᱛᱩ ᱟᱫᱚ ᱢᱤᱫ ᱵᱟᱨ ᱫᱚ ᱚᱱᱠᱟ ᱠᱟᱱᱟ᱾ ᱦᱮᱸ, ᱟᱫᱚ ᱡᱷᱚᱛᱚ ᱡᱟᱭᱜᱟ ᱨᱮᱛᱚ ᱚᱱᱮ ᱚᱱᱠᱟ ᱡᱟᱦᱟᱸᱢ ᱵᱟᱠᱚ ᱞᱟᱹᱭ ᱠᱮᱫ ᱥᱚᱢᱚᱭ ᱠᱟᱱᱟ, ᱞᱮᱠᱟ ᱡᱟᱦᱟᱸ ᱞᱮᱠᱟ ᱚᱥᱩᱵᱤᱫᱷᱟ ᱥᱩᱵᱤᱫᱷᱟ ᱡᱮ ᱦᱩᱭ ᱠᱟᱱᱟ᱾ ᱥᱩᱵᱤᱫᱷᱟ ᱚᱥᱩᱵᱤᱫᱷᱟ ᱦᱚᱸ ᱟᱨ ᱡᱟᱦᱮᱨ ᱠᱚᱦᱚᱸ ᱚᱠᱚᱭ ᱚᱠᱟ ᱵᱟᱹᱱᱩᱜ ᱛᱮ᱾ ᱦᱳᱭ᱾ ᱚᱱᱟᱛᱮ ᱚᱠᱟ ᱥᱚᱢᱚᱭ ᱫᱚ ᱢᱤᱫ ᱴᱷᱮᱱ ᱠᱚ ᱵᱚᱸᱜᱟᱜ ᱠᱟᱱᱟ, ᱢᱤᱫ ᱫᱷᱟᱨᱮ ᱨᱮ ᱠᱟᱹᱡ ᱥᱟᱭᱤᱰ ᱠᱟᱛᱮ᱾ ᱦᱳᱭ, ᱦᱳᱭ᱾ ᱟᱨ ᱵᱟᱠᱷᱟᱱ ᱚᱠᱟ ᱨᱮᱫᱚ, ᱡᱟᱦᱟᱸᱭ ᱢᱮᱱᱟᱜ ᱠᱷᱟᱱ ᱫᱚ ᱩᱱᱠᱩ ᱫᱚ ᱡᱟᱦᱮᱨ ᱵᱟᱦᱨᱮ ᱨᱮᱦᱚᱸ᱾ ᱡᱟᱦᱮᱨ ᱵᱟᱦᱨᱮ ᱨᱮᱦᱚᱸ᱾ ᱟᱪᱪᱷᱟ, ᱟᱪᱪᱷᱟ᱾ ᱱᱚᱜᱼᱚ ᱱᱚᱝᱠᱟ ᱵᱟᱠᱷᱮᱲ ᱛᱟᱵᱚᱱ, ᱱᱚᱜᱼᱚ ᱱᱚᱝᱠᱟ ᱵᱚᱸᱜᱟ ᱛᱟᱵᱚᱱ᱾ ᱟᱫᱚ ᱱᱚᱰᱮ ᱟᱨ ᱢᱤᱫᱴᱟᱝ ᱜᱩᱨᱩᱛᱛᱚᱯᱩᱨᱱᱚ ᱠᱟᱛᱷᱟ ᱞᱟᱹᱭ ᱫᱚᱨᱠᱟᱨ ᱠᱟᱱᱟ᱾ ᱦᱮᱸ᱾ ᱡᱮ ᱟᱵᱚ ᱢᱟ ᱱᱟᱦᱟᱜ ᱥᱟᱠᱨᱟᱛ ᱮᱱᱟ ᱵᱚᱱ ᱵᱟᱝᱞᱟ ᱛᱟᱹᱨᱤᱠᱷ ᱥᱟᱵ ᱠᱟᱛᱮ᱾ ᱦᱮᱸ᱾ ᱢᱮᱱᱠᱷᱟᱱ ᱟᱵᱚᱨᱮᱱ ᱦᱟᱯᱲᱟᱢ ᱠᱚ ᱥᱮᱫᱟᱭ ᱠᱷᱚᱱ ᱠᱚ ᱞᱟᱹᱭ ᱠᱟᱫᱟ, ᱟᱵᱚ ᱫᱚ ᱪᱟᱸᱫᱚ ᱧᱮᱞ ᱠᱟᱛᱮ ᱪᱟᱸᱫᱚ ᱵᱚᱱ ᱞᱮᱠᱷᱟᱭᱟ᱾ ᱟᱪᱪᱷᱟ᱾ ᱪᱟᱸᱫᱚᱭ ᱟᱢᱵᱟᱵᱟᱹᱥᱭᱟᱹᱭᱮᱱᱟ ᱢᱟᱱᱮ ᱩᱱᱤ ᱪᱟᱸᱫᱚᱭ ᱜᱚᱡ ᱮᱱᱟ᱾ ᱦᱮᱸ᱾ ᱪᱟᱸᱫᱚᱭ ᱢᱩᱞᱩᱜ ᱮᱱᱟ ᱢᱟᱱᱮ ᱱᱟᱣᱟ ᱪᱟᱸᱫᱚᱭ ᱩᱯᱮᱞ ᱮᱱᱟ᱾ ᱦᱮᱸ᱾ ᱛᱟᱦᱞᱮ ᱩᱱᱤ ᱪᱟᱸᱫᱚ ᱢᱩᱞᱩᱜ ᱠᱟᱛᱮ ᱦᱟᱨᱟᱜ ᱟᱭ, ᱠᱩᱱᱟᱹᱢᱤᱜ ᱟᱭ᱾ ᱦᱮᱸ᱾ ᱠᱩᱱᱟᱹᱢᱤ ᱠᱟᱛᱮ ᱟᱫᱚᱭ ᱜᱩᱡᱩᱜᱼᱟ ᱮᱱᱛᱮ᱾ ᱚᱱᱟ ᱦᱩᱭᱩᱜ ᱠᱟᱱᱟ ᱢᱤᱫᱴᱟᱝ ᱪᱟᱸᱫᱚ᱾ ᱦᱮᱸ᱾ ᱡᱟᱦᱟᱸ ᱡᱚᱱᱢᱚ ᱠᱟᱛᱮ, ᱢᱩᱞᱩᱜ ᱠᱟᱛᱮ ᱦᱟᱨᱟᱜ ᱟᱭ, ᱦᱟᱨᱟ ᱠᱟᱛᱮ ᱯᱩᱨᱟᱹᱣ ᱠᱟᱛᱮ ᱜᱩᱡᱩᱜ ᱟᱭ᱾ ᱛᱚᱵᱮᱱᱟ ᱢᱤᱫ ᱪᱟᱸᱫᱚ᱾ ᱛᱟᱦᱞᱮ ᱢᱩᱞᱩᱜ ᱪᱟᱸᱫᱚ ᱨᱮᱫᱚ ᱵᱚᱱ ᱵᱚᱸᱜᱟ ᱵᱩᱨᱩᱜᱼᱟ᱾ ᱦᱮᱸ᱾ ᱢᱩᱞᱩᱜ ᱪᱟᱸᱫᱚ ᱨᱮᱵᱚᱱ ᱵᱟᱯᱞᱟᱜᱼᱟ᱾ ᱦᱮᱸ᱾ ᱢᱩᱞᱩᱜ ᱪᱟᱸᱫᱚ ᱨᱮᱵᱚᱱ ᱥᱟᱨ ᱥᱟᱹᱜᱩᱱᱟ᱾ ᱦᱮᱸ᱾ ᱢᱩᱞᱩᱜ ᱪᱟᱸᱫᱚ ᱨᱮ ᱢᱩᱨᱟᱹᱭ ᱦᱩᱲᱩ ᱵᱚᱱ ᱵᱚᱜᱚᱡᱟ᱾ ᱦᱳᱭ᱾ ᱢᱟᱱᱮ ᱡᱚᱛᱚᱣᱟᱜ ᱵᱷᱟᱜᱮ ᱠᱟᱹᱢᱤ, ᱥᱟᱹᱜᱩᱱ ᱠᱟᱹᱢᱤ ᱫᱚ ᱢᱩᱞᱩᱜ ᱪᱟᱸᱫᱚ ᱨᱮᱵᱚᱱ ᱠᱟᱹᱢᱤᱭᱟ᱾ ᱦᱮᱸ᱾ ᱟᱨ ᱡᱟᱦᱟᱸ ᱜᱚᱡ ᱜᱩᱨ ᱠᱟᱹᱢᱤ, ᱵᱷᱟᱸᱰᱟᱱ, ᱡᱮᱞᱮᱧ ᱰᱟᱦᱟᱨ ᱠᱟᱹᱢᱤ, ᱚᱱᱟ ᱠᱚᱫᱚ ᱜᱩᱡᱩᱜ ᱪᱟᱸᱫᱚ ᱨᱮ᱾ ᱟᱪᱪᱷᱟ, ᱟᱪᱪᱷᱟ᱾ ᱢᱟᱱᱮ ᱠᱩᱱᱟᱹᱢᱤ ᱯᱚᱨᱮ ᱠᱮᱪᱟᱜ ᱪᱟᱸᱫᱚ ᱨᱮ᱾ ᱟᱪᱪᱷᱟ᱾ ᱟᱫᱚ ᱚᱱᱠᱟ ᱞᱮᱠᱟ ᱛᱮᱵᱚᱱ ᱧᱮᱞ ᱞᱮᱠᱷᱟᱱ, ᱡᱮᱢᱚᱱ ᱱᱮᱥ 2023 ᱥᱟᱞᱮ ᱨᱮᱱᱟᱜ ᱤᱝᱨᱮᱡᱤ ᱡᱟᱦᱟᱸ 14-15 ᱵᱚᱱ ᱥᱟᱠᱨᱟᱛ ᱮᱱ ᱫᱚ, 1 ᱢᱟᱜᱽ, 2 ᱢᱟᱜᱽ ᱫᱚ ᱥᱟᱱᱛᱟᱲᱤ ᱪᱟᱸᱫᱳ ᱞᱮᱠᱟ ᱛᱮᱫᱚ ᱢᱟᱜᱽ ᱵᱚᱸᱜᱟ ᱫᱚ ᱟᱹᱣᱨᱤ ᱢᱩᱞᱩᱜᱚᱜᱼᱟᱭ᱾ ᱟᱪᱪᱷᱟ᱾ ᱱᱮᱥᱟᱜ ᱯᱟᱹᱧᱡᱤ ᱯᱩᱛᱷᱤ ᱧᱮᱞ ᱞᱮᱠᱷᱟᱱ ᱡᱟᱱᱩᱣᱟᱨᱤ 21 ᱛᱟᱹᱨᱤᱠᱷ ᱨᱮ ᱟᱢᱵᱟᱵᱟᱹᱥᱭᱟᱹ ᱦᱩᱭᱩᱜ ᱠᱟᱱᱟ᱾ ᱚᱱᱟ ᱫᱚ ᱟᱵᱚᱣᱟᱜ ᱞᱮᱠᱟᱛᱮ? ᱟᱵᱚᱣᱟᱜ ᱞᱮᱠᱟᱛᱮ᱾ ᱟᱪᱪᱷᱟ᱾ ᱡᱟᱱᱩᱣᱟᱨᱤ 21 ᱫᱚ ᱦᱩᱭᱩᱜ ᱠᱟᱱᱟ ᱵᱟᱝᱞᱟ 6 ᱥᱮ 7, ᱡᱟᱭᱦᱳᱠ᱾ ᱤᱱᱟᱹ ᱦᱤᱞᱳᱜ ᱩᱱᱤ ᱯᱩᱥ ᱪᱟᱸᱫᱳᱭ ᱪᱟᱵᱟᱜ ᱠᱟᱱᱟ᱾ ᱛᱟᱦᱞᱮ, ᱟᱪᱪᱷᱟ, ᱚᱱᱮ ᱚᱱᱟ ᱯᱚᱨᱮ ᱜᱮ ᱢᱟᱜᱽ ᱥᱟᱞᱮ ᱵᱚᱸᱜᱟ ᱫᱚ ᱟᱵᱚᱣᱟᱜ ᱵᱮᱥᱟ᱾ ᱟᱫᱚ ᱱᱚᱰᱮ ᱦᱟᱸᱜ ᱠᱚ ᱢᱮᱱᱫᱟ ᱡᱮ ᱛᱟᱦᱞᱮ ᱡᱩᱫᱤ ᱚᱠᱟ ᱚᱠᱟ ᱪᱟᱸᱫᱳ ᱫᱚ ᱟᱨᱦᱚᱸ ᱫᱮᱨᱤᱜ ᱜᱮᱭᱟ ᱛᱚ, ᱛᱟᱦᱞᱮ ᱟᱹᱰᱤ ᱫᱤᱱ ᱯᱟᱞᱚᱱ ᱦᱩᱭᱩᱜ ᱛᱟᱞᱮᱭᱟ᱾ ᱟᱫᱚ ᱯᱟᱞᱚᱱ ᱫᱚ ᱦᱟᱸᱜ ᱚᱸᱰᱮ ᱵᱚᱱ ᱵᱷᱩᱞ ᱟᱠᱟᱫ ᱫᱚ, ᱫᱤᱠᱩ ᱛᱮᱵᱚᱱ ᱥᱟᱠᱨᱟᱛ ᱟᱠᱟᱱ ᱫᱚ᱾ ᱦᱳᱭ, ᱦᱳᱭ, ᱦᱳᱭ᱾ ᱵᱟᱠᱷᱟᱱ ᱯᱟᱞᱚᱱ ᱫᱚ ᱤᱱᱟᱹ ᱯᱮ ᱢᱟᱦᱟ ᱜᱮ ᱯᱟᱞᱚᱱ ᱦᱩᱭᱩᱜᱼᱟ᱾ ᱯᱩᱥ ᱪᱟᱸᱫᱳᱭ ᱪᱟᱵᱟᱭᱮᱱᱟ, ᱢᱟᱜᱽ ᱪᱟᱸᱫᱳ ᱢᱩᱞᱩᱜ ᱯᱮ ᱢᱟᱦᱟ ᱠᱷᱟᱱ ᱢᱚᱬᱮ ᱢᱟᱦᱟ ᱨᱮᱵᱚᱱ ᱢᱟᱜᱽ ᱥᱟᱞᱮᱭᱮᱱᱟ ᱵᱟᱥ᱾ ᱟᱪᱪᱷᱟ, ᱟᱪᱪᱷᱟ᱾ ᱟᱫᱚ ᱚᱱᱟᱛᱮ ᱦᱟᱸᱜ ᱞᱟᱦᱟ ᱨᱮᱜᱮ ᱵᱚᱱ ᱥᱟᱠᱨᱟᱛ ᱟᱠᱟᱱ ᱫᱚ᱾ ᱫᱤᱠᱩᱣᱟᱜ ᱛᱟᱹᱨᱤᱠᱷ ᱛᱮ᱾ ᱫᱤᱠᱩᱣᱟᱜ ᱛᱟᱹᱨᱤᱠᱷ ᱛᱮ, ᱦᱳᱭ, ᱟᱫᱚ ᱟᱵᱚᱣᱟᱜ ᱛᱮ ᱱᱟᱜ ᱠᱷᱟᱱ ᱟᱹᱣᱨᱤ ᱜᱚᱴᱟ ᱟᱹᱣᱨᱤ ᱵᱚᱱ ᱜᱚᱴᱟ ᱵᱩᱴᱟᱹᱭᱟ ᱛᱚ᱾ ᱦᱳᱭ᱾ ᱡᱟᱦᱟᱸ ᱛᱤᱥ ᱵᱚᱱ ᱜᱚᱴᱟ ᱞᱮᱠᱷᱟᱱ ᱫᱚ ᱚᱱᱠᱟ ᱛᱮᱵᱚᱱ ᱪᱟᱞᱟᱜᱼᱟ ᱦᱟᱸᱜ᱾ ᱟᱪᱪᱷᱟ, ᱱᱚᱜᱼᱚᱭ ᱡᱟᱦᱟᱸ ᱤᱭᱟᱹ, ᱢᱟᱜᱽ ᱡᱚᱠᱷᱚᱱ ᱵᱚᱱ ᱵᱚᱸᱜᱟᱜ ᱠᱟᱱ ᱜᱮᱭᱟ, ᱚᱱᱟ ᱫᱚ ᱟᱵᱚᱨᱮᱱ ᱱᱚᱜᱼᱚᱭ ᱯᱟᱨᱜᱟᱱᱟ ᱠᱚ ᱡᱮᱢᱚᱱ ᱠᱚ ᱜᱚᱴᱟ ᱟᱠᱟᱫ ᱛᱟᱵᱚᱱᱟ, ᱚᱱᱟ ᱫᱚ ᱢᱟᱜᱽ ᱨᱮᱱᱟᱜ ᱯᱮ ᱢᱟᱦᱟ ᱨᱮᱜᱮ᱾ ᱯᱮ ᱢᱟᱦᱟ ᱨᱮ, ᱦᱳᱭ᱾ ᱟᱨ ᱟᱪᱪᱷᱟ, ᱱᱚᱜᱼᱚ ᱱᱟ ᱢᱟᱜᱽ ᱨᱮᱜᱮ ᱟᱨᱚ ᱱᱟᱦᱟᱜ ᱢᱤᱫᱴᱟᱝ ᱠᱟᱹᱢᱤ ᱢᱮᱱᱟᱜᱼᱟ, ᱚᱱᱮ ᱡᱟᱦᱟᱸ ᱟᱹᱛᱩ ᱩᱞᱤᱭᱟᱹᱣ ᱠᱚᱵᱚᱱ ᱞᱟᱹᱭᱟ᱾ ᱴᱷᱤᱠ, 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 ᱦᱳᱭ᱾ ᱟᱫᱚ ᱚᱱᱟ ᱫᱚ, ᱚᱱᱟ ᱢᱟᱜᱽ ᱵᱚᱸᱜᱟ ᱞᱟᱦᱟ ᱥᱮ ᱚᱱᱟ ᱫᱚ ᱢᱟᱜᱽ ᱵᱚᱸᱜᱟ? ᱚᱱᱟ ᱫᱚ ᱢᱟᱜᱽ ᱛᱟᱭᱚᱢ ᱜᱮ, ᱢᱟᱜᱽ ᱵᱚᱸᱜᱟ ᱛᱟᱭᱚᱢ᱾ ᱟᱪᱪᱷᱟ᱾ ᱟᱹᱰᱤ ᱟᱹᱛᱩ ᱨᱮᱜᱮ ᱚᱱᱟ ᱫᱚᱥᱟᱨ ᱦᱤᱞᱳᱜ ᱠᱚ ᱠᱟᱹᱢᱤᱭᱟ᱾ ᱦᱚᱸ᱾ ᱟᱫᱚ ᱱᱚᱰᱮ ᱢᱤᱫᱴᱟᱝ ᱨᱟᱯᱟᱪᱟᱜ ᱢᱮᱱᱟᱜᱼᱟ, ᱱᱟᱦᱟᱜ ᱯᱚᱨᱚᱵᱚᱨᱛᱤ ᱨᱤᱧ ᱞᱟᱹᱭ ᱛᱟᱵᱚᱱᱟ ᱥᱚᱢᱚᱭ ᱠᱟᱛᱮ, ᱡᱮ ᱟᱵᱚᱣᱟᱜ ᱫᱚ ᱯᱳᱭᱞᱳ ᱥᱟᱞᱮ ᱫᱚ ᱚᱠᱟᱴᱟᱜ ᱠᱟᱱᱟ, ᱢᱟᱜᱽ ᱥᱟᱞᱮ ᱥᱮ ᱵᱟᱦᱟ ᱥᱟᱞᱮ? ᱱᱚᱣᱟ ᱨᱮ ᱟᱹᱰᱤ ᱢᱟᱨᱟᱝ ᱮᱯᱮᱨᱦᱮᱸᱰᱮᱡ ᱢᱮᱱᱟᱜᱼᱟ᱾ ᱟᱨ ᱵᱩᱡᱷᱟᱹᱣ ᱞᱮᱠᱷᱟᱱ ᱥᱚᱡᱷᱮ ᱜᱮᱭᱟ᱾ ᱟᱫᱚ ᱡᱟᱦᱟᱸ ᱠᱟᱛᱷᱟᱢ ᱨᱟᱠᱟᱵ ᱠᱮᱫᱟ ᱚᱱᱟ ᱟᱹᱛᱩ ᱩᱞᱤᱭᱟᱹᱣ, ᱚᱱᱟ ᱠᱟᱹᱡ ᱤᱧ ᱞᱟᱹᱭ ᱞᱮ ᱛᱟᱞᱟᱝ ᱜᱮ᱾ ᱦᱳᱭ, ᱟᱫᱚ ᱧᱮᱞ ᱵᱟᱲᱟᱜ ᱠᱟᱱᱟ ᱛᱚ ᱱᱚᱝᱠᱟ, ᱦᱮᱸ, ᱦᱮᱸ᱾ ᱡᱮ ᱵᱟᱝ ᱟᱹᱛᱩ ᱩᱞᱤᱭᱟᱹᱣ ᱦᱩᱭᱩᱜᱼᱟ, ᱦᱮᱸ᱾ ᱛᱟᱯᱚᱨᱮ ᱵᱚᱱ ᱵᱚᱸᱜᱟ ᱵᱩᱨᱩᱜᱼᱟ, ᱱᱚᱝᱠᱟ ᱦᱚᱸ ᱧᱮᱞᱚᱜ ᱠᱟᱱᱟ᱾ ᱦᱮᱸ, ᱦᱮᱸ, ᱦᱮᱸ᱾ ᱟᱫᱚ ᱚᱱᱟᱛᱤᱧ ᱞᱟᱹᱭᱫᱟ, ᱚᱱᱟ ᱫᱚ ᱚᱠᱟᱴᱟᱜ ᱞᱟᱦᱟᱜᱼᱟ, ᱚᱠᱟᱴᱟᱜ ᱛᱟᱭᱱᱚᱢᱚᱜᱼᱟ? ᱟᱪᱪᱷᱟ, ᱴᱷᱤᱠ ᱜᱮᱭᱟ, ᱛᱟᱦᱚᱞᱮ ᱚᱱᱟ ᱫᱚ ᱵᱷᱟᱜᱮ ᱴᱚᱯᱤᱠᱥ ᱠᱟᱱᱟ, ᱚᱱᱟ ᱟᱹᱰᱤ ᱢᱟᱨᱟᱝ ᱠᱟᱛᱷᱟ ᱠᱟᱱᱟ᱾ ᱚᱱᱟ ᱛᱟᱦᱚᱞᱮ ᱯᱚᱨᱚᱵᱚᱨᱛᱤ ᱢᱤᱫᱴᱟᱝ ᱴᱚᱯᱤᱠᱥ ᱞᱟᱝ ᱥᱟᱵᱟ᱾ ᱟᱪᱪᱷᱟ, ᱛᱮᱦᱮᱧ ᱫᱚ ᱛᱟᱦᱚᱞᱮ ᱱᱤᱱᱟᱹᱜ ᱜᱮ᱾ ᱴᱷᱤᱠ ᱜᱮᱭᱟ᱾ ᱛᱟᱦᱚᱞᱮ ᱱᱚᱜᱼᱚᱭ ᱡᱮ ᱢᱟᱜᱽ ᱵᱚᱱ ᱵᱚᱸᱜᱟᱜ ᱠᱟᱱᱟ, ᱟᱵᱚ ᱫᱚ ᱪᱟᱸᱫᱚ ᱢᱩᱞᱩᱜ ᱠᱟᱛᱮ ᱵᱚᱱ ᱵᱚᱸᱜᱟᱜ ᱢᱟ ᱯᱮ ᱢᱟᱦᱟ ᱨᱮ᱾ ᱵᱟᱝᱞᱟ ᱛᱟᱹᱨᱤᱠᱷ ᱛᱮᱫᱚ ᱟᱞᱚᱵᱚᱱ ᱯᱷᱚᱞᱳᱭ ᱢᱟ᱾ ᱟᱨ ᱡᱟᱦᱟᱸᱭ ᱠᱚ ᱡᱩᱫᱤ ᱡᱟᱦᱮᱨ ᱨᱮᱜᱮ ᱠᱚ ᱵᱚᱸᱜᱟᱜ ᱠᱟᱱᱟ ᱢᱟᱜᱽ, ᱛᱟᱦᱚᱞᱮ ᱡᱟᱦᱟᱸ ᱴᱷᱟᱶ ᱨᱮ ᱮᱠᱫᱚᱢ ᱵᱟᱦᱟ ᱨᱮᱵᱚᱱ ᱵᱚᱸᱜᱟᱜ ᱠᱟᱱᱟ, ᱢᱟᱨᱟᱝ ᱵᱩᱨᱩ ᱡᱟᱦᱮᱨ ᱮᱨᱟ ᱵᱚᱱ ᱥᱮᱵᱟᱭᱮᱫ ᱠᱚᱣᱟ, ᱚᱱᱟ ᱠᱷᱚᱱ ᱱᱟᱥᱮᱱᱟᱜ ᱨᱮᱦᱚᱸ ᱵᱚᱱ ᱯᱷᱟᱨᱟᱠ ᱢᱟ᱾ ᱟᱪᱪᱷᱟ᱾ ᱟᱨ ᱱᱚᱣᱟ ᱦᱚᱸ ᱠᱟᱛᱷᱟ ᱠᱟᱱᱟ, ᱵᱟᱦᱟ ᱨᱮᱫᱚ ᱡᱟᱦᱮᱨ ᱨᱮᱵᱚᱱ ᱵᱟᱦᱟᱜ ᱠᱟᱱᱟ, ᱚᱸᱰᱮ ᱫᱚ ᱡᱟᱦᱮᱨ ᱮᱨᱟ ᱜᱮ ᱞᱟᱦᱟᱜᱼᱟᱭ᱾ ᱢᱟᱜᱽ ᱨᱮ, ᱜᱚᱴ ᱨᱮ, ᱥᱮ ᱡᱟᱦᱟᱸ ᱡᱟᱦᱮᱨ ᱵᱟᱫ ᱨᱮ ᱵᱚᱸᱜᱟ ᱦᱩᱭᱩᱜᱼᱟ, ᱚᱸᱰᱮ ᱫᱚ ᱢᱟᱨᱟᱝ ᱵᱩᱨᱩᱭ ᱞᱟᱦᱟᱜᱼᱟ᱾ ᱟᱨ ᱢᱟᱜᱽ ᱴᱟᱺᱰᱤ ᱨᱮᱱᱟᱜ ᱵᱚᱸᱜᱟ ᱵᱩᱨᱩ ᱫᱚ ᱟᱭᱳ ᱦᱚᱲ ᱠᱚ ᱵᱟᱠᱚ ᱪᱟᱞᱟᱜᱼᱟ᱾ ᱟᱪᱪᱷᱟ᱾ ᱢᱟᱜᱽ ᱴᱟᱺᱰᱤ ᱨᱮᱱᱟᱜ ᱵᱚᱸᱜᱟ ᱵᱩᱨᱩ ᱡᱟᱦᱟᱸ ᱥᱟᱜᱟᱲ ᱜᱟᱹᱰᱤ ᱵᱚᱱ ᱜᱚᱦᱚᱲ ᱮᱫᱟ, ᱪᱮᱫᱟᱜ? ᱚᱱᱟᱧ ᱞᱟᱹᱭ ᱠᱮᱫ ᱛᱟᱵᱚᱱᱟ᱾ ᱪᱮᱫᱟᱜ ᱥᱟᱵᱟᱜ ᱥᱤᱬᱤᱡ ᱥᱟᱰᱮ ᱠᱟᱱᱟ, ᱚᱱᱟ ᱦᱚᱸᱧ ᱞᱟᱹᱭ ᱠᱮᱫ ᱛᱟᱵᱚᱱᱟ᱾ ᱟᱨ ᱚᱱᱟ ᱥᱟᱜᱟᱲ ᱜᱟᱹᱰᱤ ᱛᱮ ᱡᱟᱦᱟᱸ ᱠᱚ ᱟᱹᱜᱩᱭᱟ, ᱚᱱᱟ ᱫᱚ ᱢᱟᱹᱡᱷᱤ ᱜᱚᱰᱮᱛ ᱚᱲᱟᱜ ᱠᱚ ᱫᱟᱞᱚᱵᱟ᱾ ᱟᱪᱪᱷᱟ᱾ ᱚᱱᱟ ᱫᱚ ᱪᱮᱫ ᱦᱚᱸ ᱵᱟᱝ ᱠᱟᱱᱟ, ᱥᱮᱱᱮᱨ ᱡᱟᱹᱞᱤᱢ ᱟᱨ ᱥᱤᱨᱦᱤ ᱡᱷᱟᱹᱱᱴᱤ ᱠᱟᱱᱟ᱾ ᱚᱱᱟ ᱫᱚ ᱚᱲᱟᱜ ᱫᱟᱞᱚᱵ ᱞᱟᱹᱜᱤᱫ, ᱢᱟᱱᱮ, ᱠᱟᱴ, ᱥᱟᱯᱟᱵ ᱠᱟᱱᱟ᱾ ᱥᱟᱯᱟᱵ ᱠᱟᱱᱟ, ᱠᱟᱴ, ᱦᱳᱭ᱾ ᱟᱫᱚ ᱵᱟᱠᱷᱮᱲ ᱠᱚᱦᱚᱸᱧ ᱞᱟᱹᱭ ᱠᱮᱫ ᱛᱟᱵᱚᱱᱟ, ᱥᱮᱸᱫᱽᱨᱟ ᱠᱟᱨᱠᱟ ᱨᱮᱱᱟᱜ ᱢᱮᱱᱟᱜᱼᱟ, ᱯᱮᱲᱟ ᱯᱟᱹᱲᱦᱟᱹ ᱨᱮᱱᱟᱜ ᱢᱮᱱᱟᱜᱼᱟ, ᱦᱚᱭ ᱫᱟᱜ ᱨᱮᱱᱟᱜ ᱢᱮᱱᱟᱜᱼᱟ, ᱨᱳᱜᱽ ᱵᱤᱜᱷᱤᱱ ᱨᱮᱱᱟᱜ ᱢᱮᱱᱟᱜᱼᱟ, ᱢᱤᱦᱩ ᱢᱮᱨᱚᱢ ᱨᱮᱱᱟᱜ ᱢᱮᱱᱟᱜᱼᱟ, ᱥᱟᱨᱡᱚᱢ ᱢᱟᱛᱠᱚᱢ ᱵᱟᱦᱟ ᱨᱮᱱᱟᱜ ᱢᱮᱱᱟᱜᱼᱟ᱾ ᱱᱤᱭᱟᱹ ᱠᱚᱜᱮ ᱵᱚᱱ ᱵᱟᱠᱷᱮᱲᱟ᱾ ᱱᱤᱭᱟᱹ ᱠᱚᱵᱚᱱ ᱵᱟᱠᱷᱮᱲ ᱞᱮᱠᱷᱟᱱ ᱜᱮ ᱟᱵᱚᱣᱟᱜ ᱫᱚ ᱟᱹᱰᱤ ᱢᱚᱡᱽ ᱛᱮ ᱦᱩᱭᱩᱜᱼᱟ᱾ ᱛᱚ, ᱱᱚᱣᱟ ᱵᱟᱠᱷᱮᱲ ᱫᱚ ᱮᱠᱫᱚᱢ ᱞᱚᱴᱚᱜ ᱠᱟᱜ ᱦᱩᱭᱩᱜᱼᱟ᱾ ᱞᱚᱴᱚᱜ ᱠᱟᱜ ᱦᱩᱭᱩᱜᱼᱟ, ᱢᱩᱠᱷᱚᱥᱛᱚ ᱠᱟᱜ ᱦᱩᱭᱩᱜᱼᱟ᱾ ᱟᱨ ᱵᱟᱢ ᱵᱟᱠᱷᱮᱲ ᱞᱮᱠᱷᱟᱱ ᱵᱚᱸᱜᱟ ᱟᱢᱟᱜ ᱵᱟᱭ ᱟᱛᱟᱝ ᱛᱟᱢᱟ᱾ ᱪᱮᱫ ᱠᱷᱟᱹᱛᱤᱨ ᱮᱢᱟᱭ ᱠᱟᱱᱟ? ᱦᱳᱭ᱾ ᱟᱢ ᱡᱮᱴᱟ ᱫᱟᱲᱮᱢ ᱥᱟᱢᱟᱭ ᱠᱟᱱᱟ, ᱢᱟ ᱜᱚᱸᱥᱟᱭ ᱮᱢᱟᱢ ᱠᱟᱱᱟ, ᱱᱚᱝᱠᱟ ᱵᱚᱱ ᱵᱟᱠᱷᱮᱲ ᱫᱚ᱾ ᱦᱳᱭ, ᱦᱳᱭ᱾ ᱚᱱᱠᱟ ᱫᱚ ᱵᱟᱝ, ᱴᱷᱟᱢ ᱴᱷᱟᱢ ᱵᱟᱠᱷᱮᱲ ᱦᱩᱭᱩᱜᱼᱟ᱾ ᱢᱟ ᱜᱚᱸᱥᱟᱭ ᱢᱟᱨᱟᱝ ᱵᱩᱨᱩ, ᱢᱟᱜᱽ ᱥᱟᱞᱮ ᱧᱩᱛᱩᱢ ᱛᱮ ᱵᱟᱞᱮ ᱥᱤᱢ ᱵᱟᱞᱮ ᱠᱷᱚᱫᱮ ᱮᱢᱟᱢ ᱠᱟᱱ ᱪᱟᱞᱟᱢ ᱠᱟᱱ ᱥᱩᱠ ᱛᱮ ᱥᱟᱶᱟᱨ ᱛᱮ ᱟᱛᱟᱝ ᱠᱟᱭᱟᱢ ᱛᱮᱞᱟ ᱠᱟᱭᱟᱢ ᱜᱚᱸᱥᱟᱭ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱵᱤᱨ ᱵᱩᱨᱩ ᱥᱮᱸᱫᱽᱨᱟᱭᱟᱞᱮ ᱠᱟᱨᱠᱟᱭᱟᱞᱮ ᱥᱟᱹᱞ ᱠᱚ ᱥᱟᱨᱟᱢ ᱠᱚ ᱞᱟᱜᱟᱣ ᱟᱹᱜᱩ ᱡᱷᱚᱲᱟ ᱟᱹᱜᱩᱭᱟᱞᱮ ᱜᱚᱸᱥᱟᱭ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱵᱤᱨ ᱨᱮ ᱵᱩᱨᱩ ᱨᱮ ᱥᱟᱜᱟᱫᱟᱞᱮ ᱥᱟᱹᱣᱲᱤᱭᱟᱞᱮ ᱥᱮᱫᱮᱨᱟᱞᱮ ᱡᱟᱹᱞᱤᱢᱟᱞᱮ ᱞᱚᱴᱚ ᱡᱟᱹᱱᱩᱢ ᱠᱟᱲᱠᱤ ᱡᱟᱹᱱᱩᱢ ᱞᱮᱱ ᱠᱟᱜ ᱟᱢ ᱛᱮᱱ ᱠᱟᱜ ᱟᱢ ᱜᱚᱸᱥᱟᱭ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱦᱚᱭ ᱫᱟᱜ ᱦᱩᱫᱩᱲ ᱫᱟᱜ ᱦᱟᱠᱨᱟ ᱟᱹᱜᱩ ᱰᱟᱠᱨᱟ ᱟᱹᱜᱩᱭᱟᱢ ᱜᱚᱸᱥᱟᱭ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱨᱳᱜᱟᱜ ᱵᱤᱜᱤᱱᱟᱜ ᱜᱚᱜ ᱜᱤᱰᱤ ᱵᱷᱟᱹᱨᱭᱟᱹ ᱜᱤᱰᱤ ᱠᱟᱜ ᱟᱢ ᱜᱚᱸᱥᱟᱭ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱜᱼᱚ ᱱᱚᱝᱠᱟ ᱴᱷᱟᱢ ᱴᱷᱟᱢ ᱵᱟᱠᱷᱮᱲ ᱦᱩᱭᱩᱜᱼᱟ᱾ ᱮᱸᱰᱮᱠᱷᱟᱱ ᱫᱚ ᱩᱱᱤ ᱦᱚᱸ ᱵᱩᱡᱷᱟᱹᱣ ᱠᱮᱫᱟᱭ ᱡᱮ ᱱᱚᱣᱟ ᱠᱷᱟᱹᱛᱤᱨ ᱠᱚ ᱤᱢᱟᱹᱧ ᱠᱟᱱᱟ, ᱱᱚᱣᱟ ᱠᱷᱟᱹᱛᱤᱨ ᱠᱚ ᱤᱢᱟᱹᱧ ᱠᱟᱱᱟ᱾ ᱦᱮᱸ᱾ ᱚᱱᱟ ᱵᱟᱠᱷᱮᱲ ᱫᱚ ᱫᱤᱥᱚᱢ ᱨᱮᱱ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ, ᱟᱥᱚᱠᱟᱭᱛᱮ ᱞᱚᱴᱚᱠ ᱛᱟᱵᱚᱱ ᱯᱮ ᱟᱨ ᱵᱚᱸᱜᱟ ᱥᱚᱢᱚᱭ ᱴᱷᱟᱢ ᱴᱷᱟᱢ ᱵᱟᱠᱷᱮᱲ ᱛᱟᱵᱚᱱ ᱯᱮ᱾ ᱢᱟ ᱮᱱᱠᱷᱟᱱ ᱱᱤᱭᱟᱹ ᱵᱮᱲᱟ ᱫᱚ ᱡᱚᱦᱟᱨ᱾ ᱦᱮᱸ, ᱴᱷᱤᱠ ᱜᱮᱭᱟ, ᱡᱚᱦᱟᱨ᱾ ᱱᱤᱭᱟᱹ ᱵᱮᱲᱟ ᱫᱚ ᱤᱧᱟᱹᱜ ᱧᱩᱛᱩᱢ ᱫᱚ ᱱᱨᱤᱯᱮᱱ ᱥᱚᱨᱮᱱ, ᱟᱛᱳ ᱫᱚ ᱡᱚᱭᱯᱩᱨ᱾ ᱟᱫᱚ ᱱᱚᱣᱟ ᱢᱟᱜᱽ ᱵᱚᱸᱜᱟ ᱵᱟᱠᱷᱨᱟᱛᱮ, ᱢᱟᱜᱽ ᱥᱟᱞᱮ ᱵᱟᱠᱷᱨᱟᱛᱮ ᱡᱟᱦᱟᱸ ᱵᱚᱱ ᱜᱟᱞᱢᱟᱨᱟᱣ ᱠᱮᱫᱟ ᱛᱮᱦᱮᱧ ᱞᱮᱠᱟ ᱫᱚ, ᱢᱟ ᱱᱤᱝᱠᱟᱹ ᱜᱮ, ᱥᱟᱱᱟᱢ ᱠᱚᱜᱮ ᱡᱚᱦᱟᱨ᱾ ᱦᱮᱸ, ᱢᱟ ᱡᱚᱦᱟᱨ ᱜᱮ᱾